ᱡᱚᱦᱟᱨ ᱜᱮ, ᱤᱧ ᱨᱤᱛᱤᱠᱟ ᱦᱮᱢᱵᱨᱚᱢ᱾ ᱟᱨ ᱡᱮ ᱱᱚᱜᱼᱚᱭ ᱱᱚᱣᱟ ᱤᱧᱟᱹᱜ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ, ᱡᱮ ᱢᱮᱱᱮᱫᱼᱟ ᱠᱚ 50,000 ᱴᱟᱠᱟ ᱟᱨ ᱜᱟᱹᱰᱤ ᱰᱚᱠᱩᱢᱮᱱᱴᱥ ᱤᱫᱤ ᱠᱟᱛᱮ ᱯᱷᱮᱨᱟᱨ ᱟᱠᱟᱱᱟᱹᱧ ᱢᱮᱱᱛᱮ, ᱯᱷᱮᱨᱟᱨ ᱟᱠᱟᱱᱟᱹᱧ ᱢᱮᱱᱛᱮ, ᱠᱤᱱᱛᱩ ᱱᱚᱣᱟ ᱡᱟᱦᱟᱸ ᱠᱚ ᱫᱩᱥᱤᱧ ᱠᱟᱱᱟ, ᱮᱠᱪᱩᱭᱮᱞᱤ ᱤᱧ ᱫᱚ ᱵᱟᱹᱧ ᱟᱹᱜᱩ ᱟᱠᱟᱫᱼᱟ᱾ ᱟᱨ ᱡᱩᱫᱤ ᱵᱟ, ᱢᱟᱱᱮ ᱤᱧᱤᱧ ᱟᱹᱜᱩ ᱠᱟᱜᱼᱟ ᱦᱩᱱᱟᱹᱝ, ᱥᱤᱢ ᱠᱚ ᱵᱚᱫᱚᱞ ᱟᱛᱮᱱ, ᱤᱧᱟᱹᱜ ᱡᱟᱦᱟᱸ ᱛᱤᱱᱟᱹᱜ ᱢᱟᱱᱮ ᱠᱚᱱᱴᱟᱠᱴ ᱱᱚᱢᱵᱚᱨ ᱠᱚ ᱦᱮᱱᱟᱜᱼᱟ, ᱚᱱᱟ ᱠᱚ ᱵᱞᱚᱠ ᱵᱟᱲᱟ ᱠᱟᱛᱮᱱ, ᱡᱚᱛᱚ ᱦᱩᱱᱟᱹᱝ ᱤᱭᱟᱹ ᱠᱟᱛᱮ, ᱡᱚᱛᱚᱧ ᱨᱤᱥᱮᱴ ᱠᱟᱛᱮ ᱱᱟᱣᱟ ᱢᱳᱵᱟᱭᱤᱞ ᱠᱚᱧ ᱦᱟᱛᱟᱣ ᱠᱮᱭᱟ ᱦᱩᱛᱟᱹᱵᱚᱜ, ᱡᱩᱫᱤᱧ ᱟᱹᱜᱩ ᱠᱮᱫ ᱠᱷᱟᱱ ᱫᱚ ᱦᱩᱱᱟᱹᱝ᱾ ᱵᱟᱹᱧ ᱟᱹᱜᱩ ᱟᱠᱟᱫᱼᱟ, ᱤᱧ ᱫᱚ ᱵᱟᱹᱧ ᱫᱚᱥᱚᱜᱼᱟ᱾ ᱟᱨ ᱠᱷᱟᱹᱞᱤ ᱢᱟᱹᱞᱤ ᱛᱮ ᱫᱚᱥᱤᱧ ᱠᱟᱱᱟᱭ, ᱟᱯᱮ ᱴᱷᱮᱱ ᱠᱷᱚᱱ ᱦᱮᱞᱯ ᱤᱧ ᱠᱷᱚᱡᱚᱜ ᱠᱟᱱᱟ ᱡᱮ ᱱᱚᱣᱟ ᱫᱚ ᱤᱧ ᱱᱚᱣᱟᱴᱟᱜ ᱫᱚ ᱵᱟᱹᱧ ᱟᱹᱜᱩ ᱟᱠᱟᱫᱼᱟ, ᱠᱷᱟᱹᱞᱤ ᱱᱟᱜ ᱛᱮ ᱢᱟᱹᱞᱤ ᱛᱮᱠᱚ ᱫᱚᱥᱤᱧ ᱠᱟᱱᱟ, ᱯᱷᱮᱠ ᱵᱷᱤᱰᱤᱭᱳ ᱠᱟᱱᱟ᱾ ᱟᱨ ᱡᱮ ᱞᱟᱹᱭᱮᱫᱼᱟᱭ ᱥᱟᱛ ᱪᱷᱟᱹᱰᱩᱭ, ᱮᱱᱠᱷᱟᱱ ᱫᱚ ᱤᱧ ᱦᱚᱧ ᱠᱩᱞᱤᱭᱟ, ᱚᱠᱚᱭ ᱟᱠᱚ ᱚᱲᱟᱜ ᱠᱚ ᱥᱮᱱ ᱞᱮᱱᱟ ᱠᱟᱛᱷᱟ ᱵᱷᱤᱲᱟᱹᱣ, ᱪᱮ ᱚᱠᱚᱭ ᱢᱟᱹᱡᱷᱤ ᱢᱟᱱᱮ ᱵᱷᱤᱲᱟᱹᱣ ᱠᱟᱜᱼᱟᱭ, 14 ᱴᱤ ᱞᱟᱹᱭᱮᱫ ᱫᱚᱭ, 14 ᱴᱷᱮᱱᱮ ᱪᱷᱟᱹᱰᱩᱭ ᱠᱟᱱᱟ, ᱵᱟᱝᱟ ᱱᱤᱱᱟᱹᱜ ᱴᱷᱮᱡ ᱪᱷᱟᱹᱰᱩᱭ ᱠᱟᱱᱟ, ᱱᱤᱱᱟᱹᱜ ᱴᱟᱠᱟ ᱯᱩᱭᱥᱟᱹ ᱤᱫᱤᱭᱟᱛᱮ ᱪᱟᱞᱟᱣ ᱠᱟᱱᱟ, ᱚᱱᱠᱟᱭ ᱢᱮᱱᱮᱜᱼᱟᱭ ᱡᱚᱠᱷᱚᱱ, ᱤᱧ ᱫᱚ ᱵᱟᱹᱧ ᱟᱹᱜᱩ ᱟᱠᱟᱫᱼᱟ᱾ ᱟᱨ ᱡᱩᱫᱤ ᱱᱚᱣᱟ ᱠᱚ ᱵᱟᱯᱮ ᱯᱟᱹᱛᱭᱟᱹᱜ ᱠᱟᱱᱟ, ᱮᱱᱠᱷᱟᱱ ᱫᱚ ᱢᱟᱱᱮ ᱟᱡ ᱮ ᱢᱮᱱᱮᱜᱼᱟᱭ ᱥᱮ ᱤᱧ ᱱᱤᱱᱟᱹᱜ ᱢᱟᱱᱮ 50,000 ᱴᱟᱠᱟ ᱟᱹᱜᱩ ᱠᱟᱛᱮ ᱤᱧ ᱦᱮᱡ ᱟᱠᱟᱱᱟ ᱟᱨ ᱜᱟᱹᱰᱤ ᱰᱚᱠᱩᱢᱮᱱᱴᱥ ᱟᱹᱜᱩ ᱠᱟᱛᱮ ᱤᱧ ᱦᱮᱡ ᱟᱠᱟᱱᱟ, ᱮᱱᱠᱷᱟᱱ ᱫᱚ ᱟᱡ ᱢᱟ ᱛᱚ ᱦᱩᱱᱟᱹᱝ ᱯᱩᱞᱤᱥ ᱴᱷᱮᱱ ᱠᱚᱢᱯᱞᱮᱱ ᱫᱚᱨᱠᱟᱨ ᱛᱟᱦᱮᱸ ᱠᱟᱱᱟ᱾ ᱥᱳᱥᱟᱞ ᱢᱤᱰᱤᱭᱟ ᱨᱮᱫᱚ ᱪᱮᱫ, ᱥᱳᱥᱟᱞ ᱢᱤᱰᱤᱭᱟ ᱨᱮᱢᱟ ᱩᱱᱤ ᱢᱟ ᱵᱟᱭ ᱧᱟᱢ ᱫᱟᱲᱮᱭᱟᱭᱟ᱾ ᱡᱟᱦᱟᱸᱭ ᱜᱮ ᱡᱩᱫᱤ ᱯᱩᱞᱤᱥ ᱴᱷᱮᱱᱮ ᱠᱚᱢᱯᱞᱮᱱ ᱠᱷᱟᱱ ᱢᱟᱭ ᱧᱟᱢ ᱫᱟᱲᱮᱭᱟᱭᱟ᱾ ᱥᱳᱥᱟᱞ ᱢᱤᱰᱤᱭᱟ ᱨᱮᱫᱚ ᱪᱤᱞᱤ ᱵᱚᱫᱱᱟᱢ ᱜᱮ, ᱤᱧ ᱵᱚᱫᱱᱟᱢ ᱞᱟᱹᱜᱤᱫ ᱜᱮ᱾ ᱵᱟᱠᱷᱟᱱ ᱟᱡᱟᱜ ᱡᱩᱫᱤ ᱯᱩᱭᱥᱟᱹ ᱧᱟᱢ ᱨᱮᱭᱟᱜ ᱛᱟᱦᱮᱱᱟ, ᱰᱚᱠᱩᱢᱮᱱᱴᱥ ᱡᱩᱫᱤ ᱟᱡ ᱧᱟᱢ ᱨᱩᱣᱟᱹᱲ ᱨᱮᱭᱟᱜ ᱠᱷᱚᱡᱚᱜ ᱠᱟᱱᱟᱭ ᱛᱟᱦᱮᱱ, ᱮᱱᱠᱷᱟᱱ ᱟᱡ ᱫᱚ ᱯᱩᱞᱤᱥ ᱴᱷᱮᱱ ᱦᱩᱱᱟᱹᱝ ᱮ ᱠᱚᱢᱯᱞᱮᱱ ᱠᱮᱭᱟ᱾ ᱱᱚᱰᱮ ᱫᱚ ᱵᱟᱭ ᱤᱭᱟᱹ ᱠᱮᱭᱟ ᱦᱩᱱᱟᱹᱝ, ᱱᱚᱝᱠᱟ ᱫᱚ ᱢᱟᱱᱮ ᱥᱳᱥᱟᱞ ᱢᱤᱰᱤᱭᱟ ᱨᱮᱫᱚ ᱵᱟᱭ ᱵᱷᱟᱭᱨᱟᱞ ᱠᱤᱧᱟ ᱦᱩᱱᱟᱹᱝ᱾ ᱟᱨ ᱡᱩᱫᱤ ᱵᱟᱯᱮ ᱯᱟᱹᱛᱭᱟᱹᱜ ᱠᱟᱱ ᱠᱷᱟᱱ, ᱮᱱᱠᱷᱟᱱ ᱫᱚ ᱤᱧ ᱱᱤᱭᱟᱢ ᱫᱷᱚᱨᱚᱢ ᱦᱚᱧ ᱨᱮᱵᱮᱱ ᱠᱟᱱᱟ᱾ ᱵᱟᱝᱟ, ᱤᱧ ᱦᱚᱧ ᱨᱮᱵᱮᱱ ᱠᱟᱱᱟ, ᱱᱤᱭᱟᱢ ᱫᱷᱚᱨᱚᱢ ᱦᱚᱧ ᱨᱮᱵᱮᱱ ᱠᱟᱱᱟ᱾ ᱟᱡ ᱡᱩᱫᱤ ᱩᱱᱟᱹᱜ ᱰᱷᱮᱨᱤᱧ ᱟᱹᱜᱩ ᱟᱠᱟᱫᱼᱟ, ᱠᱮᱥ ᱢᱟᱭ, ᱠᱮᱥ ᱢᱟᱭ᱾ ᱤᱧ ᱚᱠᱟ ᱡᱟᱭᱜᱟ ᱨᱮ ᱢᱤᱱᱟᱹᱧᱟ, ᱮᱠᱪᱩᱭᱮᱞᱤ ᱤᱧ ᱫᱚ ᱵᱷᱩᱵᱽᱱᱮᱥᱚᱨ ᱡᱟᱭᱜᱟ ᱨᱮ ᱢᱤᱱᱟᱹᱧᱟ, ᱥᱤᱠᱚᱨ ᱪᱚᱱᱰᱤ ᱨᱮ᱾ ᱟᱨ ᱱᱚᱣᱟ ᱡᱮ 50,000 ᱴᱟᱠᱟᱭ ᱞᱟᱹᱭᱮᱜᱼᱟ, ᱤᱧ ᱢᱟ 50,000 ᱴᱟᱠᱟ ᱜᱮ ᱮᱠᱪᱩᱭᱮᱞᱤ ᱫᱚ ᱡᱟᱶᱟᱭ ᱫᱚᱧ ᱡᱟᱶᱟᱭ ᱞᱮᱱᱟ, ᱟᱫᱚ ᱵᱟᱹᱧ ᱠᱩᱥᱤ ᱞᱮᱱᱟ, ᱚᱰᱚᱠ ᱮᱱᱟᱹᱧ ᱤᱧ ᱛᱮᱜᱮ᱾ ᱟᱨ ᱚᱱᱟ ᱦᱚᱸ ᱪᱮᱫ ᱦᱚᱸ ᱚᱠᱚᱭ ᱦᱚᱸ ᱵᱟᱹᱧ ᱚᱵᱡᱮᱠᱥᱚᱱᱮᱫ ᱠᱚᱣᱟ, ᱤᱧ ᱠᱩᱥᱤ ᱵᱟᱹᱥᱤ ᱛᱮᱜᱮᱧ ᱚᱰᱚᱠ ᱦᱮᱡ ᱮᱱᱟ, ᱵᱟᱹᱧ ᱠᱩᱥᱤ ᱞᱮᱱᱟ, ᱚᱰᱚᱠ ᱮᱱᱟᱹᱧ᱾ ᱟᱫᱚ ᱱᱚᱣᱟ ᱡᱮ ᱢᱮᱱᱮᱜᱼᱟᱭ 50,000 ᱴᱟᱠᱟ ᱤᱫᱤ ᱠᱟᱛᱮ ᱮ ᱥᱮᱱ ᱟᱠᱟᱱᱟᱭ, ᱠᱤᱱᱛᱩ ᱱᱚᱣᱟ ᱠᱚᱫᱚ ᱠᱷᱟᱹᱞᱤ ᱜᱮᱭᱟ᱾ ᱟᱨ ᱡᱩᱫᱤ ᱟᱡ ᱦᱚᱸ ᱢᱟᱱᱮ ᱩᱱᱟᱹᱜ ᱰᱷᱮᱨ ᱴᱟᱠᱟ ᱟᱹᱜᱩ ᱠᱟᱛᱮᱧ ᱦᱮᱡ ᱠᱚᱜᱼᱟ ᱦᱩᱱᱟᱹᱝ, ᱯᱩᱞᱤᱥ ᱴᱷᱮᱱ ᱛᱚᱭ ᱠᱚᱢᱯᱞᱮᱱ ᱠᱮᱭᱟ ᱦᱩᱱᱟᱹᱝ᱾ ᱟᱨ ᱡᱮ ᱢᱮᱱᱮᱜᱼᱟᱭ ᱯᱷᱳᱱ ᱟᱭ ᱠᱟᱱ ᱨᱮᱦᱚᱸᱧ ᱯᱷᱳᱱ ᱵᱟᱭ ᱨᱤᱥᱤᱵᱷᱮᱜᱼᱟ, ᱟᱨ ᱯᱷᱳᱱ ᱵᱟᱹᱧ ᱨᱤᱥᱤᱵᱷᱮᱜᱼᱟ, ᱯᱷᱳᱱ ᱜᱮ ᱵᱟᱭ ᱯᱷᱳᱱ ᱟᱠᱟᱫᱼᱟᱭ᱾ ᱯᱷᱳᱱ ᱞᱮᱜᱼᱟᱭ, ᱚᱱᱟ ᱚᱠᱟ ᱦᱤᱞᱳᱜ ᱤᱧ ᱦᱮᱡ ᱮᱱᱟ, ᱤᱱᱟᱹ ᱦᱤᱞᱳᱜ ᱜᱮ ᱯᱷᱳᱱ ᱞᱮᱜᱼᱟᱭ᱾ ᱟᱨ ᱦᱚᱞᱟ ᱦᱚᱸᱭ ᱯᱷᱳᱱ ᱞᱮᱜᱼᱟ, ᱦᱚᱞᱟ ᱵᱟᱹᱧ ᱯᱷᱳᱱ ᱠᱟᱫᱮᱭᱟ, ᱠᱤᱱᱛᱩ ᱩᱱ ᱥᱚᱢᱚᱭ ᱫᱚ ᱵᱟᱹᱧ ᱨᱤᱥᱤᱵᱷ ᱞᱮᱫᱮᱭᱟ᱾ ᱟᱨ ᱡᱩᱫᱤ ᱤᱧ ᱱᱤᱛᱚᱜ ᱤᱧ ᱯᱷᱳᱱ ᱟᱭ ᱠᱟᱱᱟ, ᱱᱤᱛᱚᱜ ᱫᱚ ᱵᱟᱭ ᱠᱟᱛᱷᱟᱜ ᱠᱟᱱᱟᱭ, ᱟᱨ ᱤᱧᱤᱧ ᱯᱷᱳᱱ ᱟᱭ ᱠᱟᱱ ᱠᱷᱟᱱ ᱫᱚ ᱨᱤᱥᱤᱵᱷ ᱦᱚᱸ ᱵᱟᱭ ᱨᱤᱥᱤᱵᱷᱮᱜᱼᱟᱭ᱾ ᱟᱨ ᱤᱧᱤᱧ ᱯᱷᱳᱱ ᱟᱭ ᱠᱷᱟᱱ ᱫᱚ ᱞᱟᱹᱭᱮᱜᱼᱟ ᱥᱟᱹᱨᱤ ᱛᱮᱜᱮ᱾ ᱮᱠᱪᱩᱭᱮᱞᱤ ᱱᱚᱣᱟ ᱠᱚᱫᱚ ᱠᱷᱟᱹᱞᱤ ᱜᱮᱭᱟ᱾ ᱟᱨ ᱡᱩᱫᱤ ᱩᱱᱟᱹᱜ ᱰᱷᱮᱨ ᱴᱟᱠᱟ ᱛᱟᱭ ᱛᱟᱦᱮᱸ ᱠᱟᱱᱟ, ᱚᱲᱟᱜ ᱨᱮᱫᱚ ᱪᱮᱫᱟᱜ ᱮ ᱫᱚᱦᱚᱭᱟ? ᱤᱧ ᱢᱟ ᱧᱮᱞ ᱜᱮ ᱛᱟᱭ ᱵᱟᱹᱧ ᱧᱮᱞ ᱟᱠᱟᱫ᱾ ᱡᱟᱸᱜᱟ ᱟᱹᱨᱩᱵ ᱫᱚᱥᱟᱨ ᱦᱤᱞᱳᱜ ᱠᱷᱚᱱᱟᱜ ᱟᱡ ᱢᱟ ᱚᱸᱰᱮ ᱵᱟᱹᱫᱽ ᱠᱟᱹᱢᱤ ᱞᱤᱧ ᱪᱟᱞᱟᱣ ᱞᱮᱱᱟ ᱛᱟᱹᱦᱤᱱᱚᱜ, ᱤᱧ ᱵᱟᱨᱥᱤᱧ, ᱟᱡ ᱢᱤᱫ ᱫᱤᱱ᱾ ᱚᱱᱟ 300 ᱴᱟᱠᱟ ᱛᱮᱜᱮ ᱛᱟᱹᱞᱤᱧ ᱵᱩᱞᱩᱝ ᱥᱩᱱᱩᱢᱚᱜ ᱠᱟᱱᱟ ᱛᱟᱹᱦᱤᱱᱚᱜ᱾ ᱟᱨᱦᱚᱸ ᱵᱟᱭ, ᱪᱮᱫ ᱢᱟᱱᱥᱤᱠ ᱠᱚ ᱪᱮᱛᱟ ᱠᱚ ᱢᱮᱱᱟᱜᱼᱟ, ᱚᱱᱟ ᱪᱮᱫ ᱢᱟᱱᱥᱤᱠ ᱪᱚ, ᱚᱱᱟ ᱠᱷᱟᱹᱛᱤᱨ ᱦᱩᱲᱩᱭ ᱟᱹᱠᱷᱨᱤᱧ ᱠᱮᱜᱼᱟ᱾ ᱟᱡ ᱦᱩᱰᱤᱧ ᱵᱚᱭᱦᱟᱭ ᱯᱷᱳᱱ ᱟᱫᱮᱭᱟ, ᱚᱱᱟ ᱠᱷᱟᱹᱛᱤᱨ ᱦᱩᱲᱩ ᱠᱤᱱ ᱟᱹᱠᱷᱨᱤᱧ ᱠᱮᱜᱼᱟ᱾ ᱚᱱᱟ ᱫᱚ ᱩᱱᱟᱹᱜ ᱫᱚ ᱱᱟᱦᱟᱜ ᱵᱟᱹᱧ ᱵᱟᱲᱟᱭᱟ, ᱪᱮᱫ ᱨᱮᱭᱟᱜ ᱠᱤᱱ ᱤᱭᱟᱹ ᱟᱠᱟᱜᱼᱟ, ᱠᱤᱱᱛᱩ ᱚᱱᱟ ᱦᱩᱲᱩ ᱟᱹᱠᱷᱨᱤᱧᱮᱜᱼᱟᱭ ᱚᱱᱟ ᱞᱟᱹᱜᱤᱫ᱾ ᱩᱱᱟᱹᱜ ᱰᱷᱮᱨ ᱴᱟᱠᱟ ᱛᱟᱦᱮᱸ ᱠᱟᱱ ᱠᱷᱟᱱ ᱫᱚ ᱚᱱᱟ ᱜᱮ ᱦᱩᱱᱟᱹᱝ ᱮ ᱠᱷᱚᱨᱪᱚᱭᱟᱭ ᱛᱚ ᱦᱩᱱᱟᱹᱝ᱾ ᱚᱱᱟ ᱫᱚ ᱦᱩᱲᱩ ᱟᱹᱠᱷᱨᱤᱧ ᱨᱮᱭᱟᱜ ᱪᱮᱫ ᱞᱟᱹᱠᱛᱤ ᱠᱟᱱᱟ? ᱠᱟᱹᱢᱤ ᱱᱟᱞᱦᱟ ᱨᱮᱭᱟᱜ ᱪᱮᱫ ᱫᱚᱨᱠᱟᱨ ᱠᱟᱱᱟ? ᱚᱱᱠᱟ ᱜᱮ ᱤᱭᱟᱹ ᱠᱟᱱᱟᱭ᱾ ᱤᱧᱤᱧ ᱪᱟᱞᱟᱣᱮᱱᱟᱹᱧ ᱡᱮᱛᱮ ᱵᱮᱲᱮ ᱡᱟᱸᱜᱟ ᱟᱹᱨᱩᱵ ᱫᱚᱥᱟᱨ ᱦᱤᱞᱳᱜ, ᱤᱱᱟᱹ ᱫᱚᱥᱟᱨ ᱦᱤᱞᱳᱜ ᱠᱷᱟᱱ ᱜᱮ ᱠᱟᱹᱢᱤ ᱤᱫᱤ ᱠᱟᱫᱤᱧᱟ᱾ ᱡᱩᱫᱤ ᱩᱱᱟᱹᱜ ᱰᱷᱮᱨ ᱯᱩᱭᱥᱟᱹ ᱛᱟᱦᱮᱸ ᱠᱟᱱᱟ, ᱮᱱᱠᱷᱟᱱ ᱫᱚ ᱦᱩᱱᱟᱹᱝ ᱟᱡ ᱢᱟ 50,000 ᱴᱟᱠᱟ ᱦᱚᱸ ᱛᱟᱭ ᱵᱟᱹᱧ ᱟᱹᱜᱩ ᱟᱠᱟᱫᱼᱟ, ᱰᱚᱠᱩᱢᱮᱱᱴᱥ ᱦᱚᱸ ᱵᱟᱹᱧ ᱟᱹᱜᱩ ᱟᱠᱟᱫᱼᱟ, ᱟᱨ ᱧᱮᱞ ᱦᱚᱸ ᱛᱟᱭ ᱵᱟᱹᱧ ᱧᱮᱞ ᱟᱠᱟᱫᱼᱟ ᱚᱠᱟᱨᱮ ᱯᱩᱭᱥᱟᱹ ᱢᱮᱱᱟᱜᱼᱟ ᱵᱟᱹᱱᱩᱜ ᱟᱹᱱᱤᱡ᱾ ᱟᱡ ᱢᱟ ᱚᱱᱟ ᱚᱲᱟᱜ ᱢᱟ ᱫᱤᱱ ᱥᱟᱨᱟ ᱜᱮ ᱵᱤᱱᱟᱹ ᱪᱟᱹᱵᱷᱤ ᱛᱮᱜᱮ ᱛᱟᱦᱮᱱᱟ, ᱟᱨ ᱵᱟᱠᱥᱟ ᱦᱚᱸ ᱢᱟᱲᱟᱝ ᱫᱚ ᱵᱟᱭ ᱪᱟᱹᱵᱷᱤ ᱞᱮᱱᱟ᱾ ᱚᱱᱟ ᱵᱟᱠᱥᱟ ᱛᱟᱭ ᱡᱟᱦᱟᱱᱟᱜ ᱞᱟᱛᱟᱨ ᱛᱟᱦᱮᱸ ᱠᱟᱱᱟ, ᱚᱱᱟ ᱪᱮᱛᱟᱱ ᱨᱮ ᱞᱩᱝᱜᱤ ᱛᱟᱦᱮᱸ ᱠᱟᱱᱟ, ᱚᱱᱟ ᱪᱮᱛᱟᱱ ᱨᱮ ᱚᱱᱟ ᱵᱮᱜᱽ ᱛᱟᱭ ᱛᱟᱦᱮᱸ ᱠᱟᱱᱟ, ᱟᱨ ᱞᱩᱜᱽᱲᱤ ᱠᱚ ᱥᱟᱹᱲᱤ ᱠᱚ ᱛᱤᱱᱟᱹᱜ ᱜᱟᱱ ᱛᱟᱦᱮᱸ ᱠᱟᱱᱟ, ᱟᱨ ᱪᱮᱫ ᱦᱚᱸ ᱛᱟᱭ ᱵᱟᱭ ᱛᱟᱦᱮᱸ ᱠᱟᱱᱟ᱾ 50,000 ᱴᱟᱠᱟ 50 ᱯᱩᱭᱥᱟᱹ ᱛᱟᱭ ᱵᱟᱹᱧ ᱧᱮᱞ ᱟᱠᱟᱫᱼᱟ, ᱚᱠᱟᱨᱮ ᱫᱚᱦᱚ ᱟᱠᱟᱫ ᱟᱭ ᱚᱠᱟᱨᱮ ᱵᱟᱝᱟ, ᱤᱧ ᱫᱚ ᱚᱱᱟ ᱠᱚᱫᱚ ᱵᱟᱹᱧ ᱧᱮᱞ ᱟᱠᱟᱫᱼᱟ᱾ ᱠᱷᱟᱹᱞᱤ ᱢᱟᱹᱞᱤ ᱛᱮ ᱫᱚᱥᱤᱧ ᱠᱟᱱᱟᱭ 50,000 ᱴᱟᱠᱟ ᱯᱷᱮᱨᱟᱨ ᱟᱠᱟᱱᱟᱭ ᱢᱮᱱᱛᱮ, 50,000 ᱴᱟᱠᱟ ᱤᱫᱤ ᱠᱟᱛᱮᱱ᱾ ᱡᱩᱫᱤᱧ ᱯᱷᱮᱨᱟᱨ ᱟᱠᱟᱱᱟ, ᱱᱚᱢᱵᱚᱨᱤᱧ ᱮᱢ ᱟᱠᱟᱫᱼᱟ, ᱤᱧ ᱱᱚᱢᱵᱚᱨ ᱱᱟᱦᱟᱜ ᱤᱧ ᱮᱢ ᱠᱟᱜ ᱠᱟᱱᱟ᱾ ᱟᱨ ᱯᱷᱳᱱ ᱢᱟᱭ, ᱤᱧ ᱢᱮᱱᱮᱫ ᱫᱚᱭ ᱡᱮ ᱯᱷᱳᱱᱟᱭ ᱠᱟᱱ ᱨᱮᱦᱚᱸ ᱯᱷᱳᱱ ᱵᱟᱭ ᱨᱟᱠᱟᱵᱮᱜᱼᱟ, ᱡᱚᱴᱟᱣ ᱠᱩᱲᱤ ᱠᱚᱠᱚ ᱯᱷᱳᱱᱟᱭ ᱠᱟᱱ ᱨᱮᱦᱚᱸ ᱯᱷᱳᱱ ᱵᱟᱭ ᱨᱟᱠᱟᱵᱮᱜᱼᱟ᱾ ᱟᱨ ᱛᱚᱵᱮ ᱠᱷᱟᱱ ᱫᱚ ᱤᱧ ᱱᱚᱢᱵᱚᱨᱤᱧ ᱮᱢ ᱠᱟᱜ ᱠᱟᱱᱟ, ᱯᱷᱳᱱ ᱢᱟᱭ ᱟᱨ ᱯᱩᱞᱤᱥ ᱠᱚᱢᱯᱞᱮᱱ ᱢᱟᱭ, ᱤᱧ ᱚᱱᱟᱜᱤᱧ ᱠᱷᱚᱡᱚᱜ ᱠᱟᱱᱟ᱾ ᱯᱩᱞᱤᱥ ᱠᱚᱢᱯᱞᱮᱱ ᱢᱟᱭ, ᱮᱱᱠᱷᱟᱱ ᱫᱚ ᱚᱠᱚᱭ ᱴᱷᱤᱠᱟᱹᱜᱼᱟ ᱤᱧᱤᱧ ᱤᱫᱤ ᱠᱟᱜᱼᱟ, ᱤᱧᱤᱧ ᱮᱲᱮ ᱠᱟᱱᱟ ᱪᱮ ᱟᱡ ᱮ ᱮᱲᱮ ᱠᱟᱱᱟ? ᱯᱩᱞᱤᱥ ᱠᱚᱢᱯᱞᱮᱱ ᱦᱩᱭᱩᱜ ᱢᱟ, ᱱᱚᱣᱟ ᱜᱮ ᱤᱧᱟᱹᱜ ᱢᱮᱱ ᱫᱚ᱾ ᱯᱩᱞᱤᱥ ᱠᱚᱢᱯᱞᱮᱱᱚᱜ ᱢᱟ ᱢᱮᱱᱛᱮ, ᱱᱚᱣᱟ ᱜᱮ᱾ ᱦᱮᱞᱳ᱾ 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 ᱦᱮᱞᱳ, ᱪᱮᱫ? ᱚᱱᱟ ᱵᱷᱤᱰᱤᱭᱳᱢ ᱰᱤᱞᱤᱴᱟ ᱪᱮ ᱵᱟᱝᱟ? ᱪᱮᱫ? ᱚᱱᱟ ᱵᱷᱤᱰᱤᱭᱳᱢ ᱰᱤᱞᱤᱴ ᱦᱚᱪᱚᱭᱟ ᱪᱮ ᱵᱟᱝᱟ? ᱟᱫᱚ? ᱵᱟᱝᱟᱧ ᱢᱮᱱᱮᱫᱼᱟ, ᱰᱤᱞᱤᱴ ᱦᱚᱪᱚᱭᱟᱢ ᱪᱮ ᱵᱟᱝᱟ, ᱵᱟᱠᱷᱟᱱ ᱨᱟᱥᱛᱟ ᱧᱮᱞ ᱦᱩᱭᱩᱜᱼᱟ ᱪᱮ? ᱚᱱᱟᱜᱤᱧ ᱠᱩᱞᱤ ᱴᱷᱟᱹᱣᱠᱟᱹᱭᱮᱫ ᱢᱮᱭᱟ᱾ ᱟᱢᱤᱧ ᱢᱮᱛᱟᱢ ᱠᱟᱱ ᱵᱟᱢ ᱦᱤᱡᱩᱜ ᱠᱟᱱ ᱫᱚ, ᱚᱠᱟ ᱞᱮᱠᱟᱧ ᱰᱤᱞᱤᱴᱟ? ᱦᱳᱭ ᱛᱚ, ᱚᱱᱟᱜᱤᱧ ᱠᱩᱞᱤᱭᱮᱫ ᱢᱮᱭᱟ ᱞᱟᱥᱴ ᱴᱟᱭᱤᱢ᱾ ᱟᱫᱚ ᱢᱮᱱᱮᱫᱟᱹᱧ ᱵᱷᱤᱰᱤᱭᱳᱢ ᱰᱤᱞᱤᱴᱟ ᱪᱮ ᱵᱟᱝᱟ, ᱟᱨ ᱵᱟᱠᱷᱟᱱ ᱤᱧᱟᱹᱜ ᱨᱟᱥᱛᱟᱧ ᱧᱮᱞᱟ ᱤᱧ ᱦᱚᱸ᱾ ᱦᱮᱸ, ᱴᱷᱤᱠ ᱜᱮᱭᱟ, ᱧᱮᱞ ᱢᱮ ᱛᱚᱵᱮ ᱪᱮᱫ ᱠᱟᱱᱟ᱾ ᱚ, ᱵᱟᱢ ᱰᱤᱞᱤᱴ ᱜᱮᱭᱟ ᱛᱚ? ᱦᱳᱭ᱾ ᱟᱪᱪᱷᱟ, ᱴᱷᱤᱠ ᱜᱮᱭᱟ᱾ ᱵᱟᱝ, ᱟᱸᱡᱚᱢ ᱢᱮ, ᱟᱢ ᱵᱟᱢ ᱤᱭᱟᱹᱜ ᱠᱟᱱᱟ ᱥᱮ? ᱦᱳᱭ, ᱟᱢ ᱰᱤᱞᱤᱴᱟᱢ ᱪᱮ ᱵᱟᱝᱟ, ᱚᱱᱟ ᱴᱷᱟᱹᱣᱠᱟᱹᱧ ᱠᱩᱞᱤᱭᱮᱫ ᱢᱮᱭᱟ᱾ ᱟᱢ ᱚᱠᱟᱨᱮ ᱢᱮᱱᱟᱜ ᱢᱮᱭᱟ, ᱞᱟᱹᱭ ᱢᱮᱥᱮ? ᱤᱧ ᱫᱚ ᱡᱟᱦᱟᱸ ᱨᱮᱜᱮᱧ ᱛᱟᱦᱮᱱ, ᱤᱧᱤᱧ ᱠᱩᱞᱤᱭᱮᱫ ᱢᱮᱭᱟ ᱚᱠᱟ, ᱚᱱᱟ ᱤᱭᱟᱹᱭ ᱢᱮ᱾ ᱤᱧ ᱢᱟ ᱵᱟᱨ ᱯᱮ ᱡᱚᱠᱷᱚᱱ ᱤᱧ ᱞᱟᱹᱭᱟᱫ ᱢᱮᱭᱟ, ᱵᱷᱩᱵᱽᱱᱮᱥᱚᱨ ᱨᱮ ᱢᱮᱱᱟᱹᱧᱟ, ᱵᱷᱩᱵᱽᱱᱮᱥᱚᱨ ᱨᱮ ᱢᱮᱱᱟᱹᱧᱟ᱾ ᱚ, ᱚᱱᱟᱜᱤᱧ ᱠᱩᱞᱤᱭᱮᱫ ᱢᱮᱭᱟ ᱞᱟᱥᱴ ᱴᱟᱭᱤᱢ᱾ ᱟᱨ ᱛᱟᱭᱚᱢ ᱛᱮ, ᱦᱳᱭ, ᱢᱟᱱᱮ ᱪᱮᱫ ᱤᱧ ᱞᱟᱹᱭᱟᱢᱟ, ᱱᱤᱛᱚᱜ ᱠᱩᱞᱤᱭᱮᱫ ᱢᱤᱭᱟᱹᱧ, ᱱᱚᱣᱟ ᱫᱚ ᱵᱷᱤᱰᱤᱭᱳᱢ ᱰᱤᱞᱤᱴ ᱟᱹᱨᱩᱭᱟ ᱪᱮ ᱵᱟᱝ? ᱦᱳᱭ, ᱢᱟᱱᱮ ᱵᱷᱤᱰᱤᱭᱳᱢ ᱵᱮᱱᱟᱣ ᱟᱹᱨᱩᱭᱟ ᱪᱮ ᱵᱟᱝᱟ? ᱟᱹᱨᱩᱭᱟᱹᱧ᱾ ᱵᱟᱝᱟ, ᱴᱷᱟᱹᱣᱠᱟᱹ ᱫᱷᱟᱨᱟ ᱞᱟᱹᱭᱟᱹᱧ ᱢᱮ, ᱚᱱᱟ ᱟᱹᱨᱩᱭᱟᱹᱧ ᱠᱚᱫᱚ ᱵᱟᱝᱟ, ᱡᱟᱦᱟᱱᱟᱜ ᱜᱮ ᱢᱤᱫᱴᱟᱝ᱾ ᱦᱳᱭ, ᱵᱟᱝᱠᱷᱟᱱ ᱵᱟᱝᱟ, ᱡᱟᱦᱟᱱᱟᱜ ᱜᱮ ᱢᱤᱫᱴᱟᱝ ᱞᱟᱹᱭ ᱢᱮ᱾ ᱚᱠᱟ ᱞᱮᱠᱟᱧ ᱟᱹᱨᱩᱭᱟ ᱟᱫᱚ? ᱟᱹᱨᱩ ᱫᱚ ᱚᱠᱟ ᱞᱮᱠᱟᱢ ᱟᱹᱨᱩᱭᱟ, ᱚᱠᱟ ᱞᱮᱠᱟᱢ ᱵᱮᱱᱟᱣ ᱞᱮᱜᱼᱟ? ᱵᱮᱱᱟᱣ ᱢᱟ ᱱᱚᱛᱮᱧ ᱵᱮᱱᱟᱣ ᱠᱟᱜᱼᱟ᱾ ᱦᱳᱭ ᱛᱚ, ᱟᱢ ᱱᱤᱛᱚᱜ ᱚᱠᱟ ᱞᱮᱠᱟᱢ ᱵᱮᱱᱟᱣᱟ? ᱜᱤᱫᱽᱨᱟᱹ ᱜᱮᱭᱟᱢ? ᱦᱳᱭ, ᱜᱤᱫᱽᱨᱟᱹ ᱠᱟᱹᱱᱟᱹᱧ ᱦᱟᱸᱜ ᱱᱤᱛᱚᱜ ᱫᱚ᱾ ᱜᱤᱫᱽᱨᱟᱹ ᱜᱮᱭᱟᱢ ᱪᱮ? ᱦᱳᱭ, ᱜᱤᱫᱽᱨᱟᱹ ᱠᱟᱹᱱᱟᱹᱧ᱾ ᱜᱤᱫᱽᱨᱟᱹ ᱠᱟᱱᱟᱢ᱾ ᱦᱳᱭ, ᱟᱢ ᱴᱷᱟᱹᱣᱠᱟᱹ ᱞᱟᱹᱭ ᱢᱮ᱾ ᱴᱷᱟᱹᱣᱠᱟᱹ ᱫᱷᱟᱨᱟ ᱞᱟᱹᱭᱟᱹᱧ ᱢᱮ, ᱤᱱᱟᱹ ᱫᱚ ᱤᱧ ᱦᱚᱸ ᱨᱟᱥᱛᱟ ᱧᱮᱞ ᱦᱩᱭᱩᱜᱼᱟ ᱪᱮ? ᱦᱳᱭ, ᱚᱠᱟ ᱞᱮᱠᱟᱧ ᱟᱹᱨᱩᱭᱟ ᱚᱱᱟ ᱞᱟᱹᱭ ᱢᱮ᱾ ᱪᱮᱫ ᱤᱧ ᱞᱟᱹᱭᱟᱢᱟ? ᱚᱱᱟ ᱢᱟ ᱤᱧᱤᱧ ᱞᱟᱹᱭᱟᱢ ᱠᱟᱱᱟ, ᱤᱧᱤᱧ ᱠᱩᱞᱤᱭᱮᱫ ᱢᱮᱭᱟ, ᱵᱷᱤᱰᱤᱭᱳᱢ ᱰᱤᱞᱤᱴᱟ ᱪᱮ ᱵᱟᱝ? ᱦᱳᱭ, ᱵᱷᱤᱰᱤᱭᱳ ᱚᱱᱟ ᱡᱟᱦᱟᱸᱢ ᱵᱷᱟᱭᱨᱟᱞ ᱟᱠᱟᱫ ᱠᱷᱟᱹᱞᱤ ᱛᱮ, ᱚᱱᱟᱢ ᱵᱮᱱᱟᱣ ᱟᱹᱨᱩᱭᱟ ᱪᱮ ᱵᱟᱝᱟ? ᱚᱠᱟ ᱞᱮᱠᱟᱧ ᱵᱮᱱᱟᱣ ᱟᱹᱨᱩᱭᱟ? ᱵᱮᱱᱟᱣ ᱟᱹᱨᱩᱭᱟ ᱚᱱᱟ ᱚᱠᱟ ᱞᱮᱠᱟ ᱵᱷᱤᱛᱤᱨ ᱨᱮᱧ ᱵᱮᱱᱟᱣ ᱟᱹᱨᱩᱭᱟ? ᱚᱠᱟ ᱞᱮᱠᱟᱢ ᱵᱷᱟᱭᱨᱟᱞ ᱞᱮᱜᱼᱟ? ᱵᱷᱟᱭᱨᱟᱞ ᱞᱮᱠᱟᱧ ᱢᱮᱱᱟ ᱚᱱᱠᱟ, ᱟᱹᱵᱤᱱ ᱧᱮᱞ ᱠᱮᱫᱟ ᱠᱚ᱾ ᱦᱳᱭ ᱛᱚ, ᱚᱱᱮ ᱚᱱᱠᱟ ᱜᱮ, ᱱᱤᱛᱚᱜ ᱚᱱᱠᱟ ᱜᱮ ᱤᱭᱟᱹ ᱨᱩᱣᱟᱹᱲ ᱢᱮ᱾ ᱦᱳᱭ, ᱚᱱᱮ ᱴᱷᱟᱹᱣᱠᱟᱹ ᱫᱷᱟᱨᱟ ᱞᱟᱹᱭᱟᱹᱧ ᱢᱮ, ᱟᱢ ᱰᱤᱞᱤᱴᱟᱢ, ᱰᱤᱞᱤᱴ ᱦᱚᱪᱚᱭᱟᱢ ᱪᱮ ᱵᱟᱝᱟ, ᱵᱮᱱᱟᱣ ᱟᱹᱨᱩ ᱦᱚᱪᱚᱭᱟᱢ ᱪᱮ ᱵᱟᱝᱟ? ᱦᱳᱭ᱾ ᱚᱱᱟ ᱡᱟᱦᱟᱱᱟᱜ ᱜᱮ ᱴᱷᱟᱹᱣᱠᱟᱹ ᱞᱟᱹᱭ ᱢᱮ᱾ ᱠᱷᱟᱹᱞᱤ ᱛᱮᱜᱮᱧ ᱫᱚᱥ ᱟᱠᱟᱫᱮᱭᱟ ᱚᱱᱠᱟ᱾ ᱚᱱᱟ ᱫᱚ ᱟᱢ ᱚᱠᱟ ᱞᱮᱠᱟᱛᱮᱢ ᱤᱭᱟᱹ ᱵᱮᱱᱟᱣ ᱟᱠᱟᱫ, ᱚᱱᱠᱟ ᱛᱮᱜᱮ ᱤᱭᱟᱹᱭ ᱢᱮ᱾ ᱦᱳᱭ, ᱚᱱᱠᱟ ᱜᱮ ᱱᱟᱜ ᱵᱮᱱᱟᱣ ᱟᱠᱟᱱᱟ᱾ ᱦᱳᱭ ᱛᱚ, ᱚᱱᱟ ᱜᱮ ᱟᱢ ᱴᱷᱟᱹᱣᱠᱟᱹ ᱫᱷᱟᱨᱟ ᱞᱟᱹᱭᱟᱹᱧ ᱢᱮ, ᱤᱱᱟᱹ ᱫᱚ ᱤᱧ ᱦᱚᱸ ᱨᱟᱥᱛᱟ ᱧᱮᱞ ᱦᱩᱭᱩᱜᱼᱟ ᱪᱮ᱾ ᱦᱳᱭ, ᱴᱷᱤᱠ ᱜᱮᱭᱟ, ᱵᱮᱱᱟᱣ ᱟᱹᱨᱩᱭᱟᱹᱧ ᱛᱚᱵᱮ᱾ ᱵᱮᱱᱟᱣ ᱟᱹᱨᱩ ᱫᱚ ᱵᱟᱝᱟ, ᱚᱠᱟ ᱞᱮᱠᱟ ᱚᱲᱟᱜ ᱪᱟᱞᱟᱣ ᱪᱟᱞᱟᱣ ᱠᱟᱛᱮᱢ ᱤᱭᱟᱹ ᱟᱠᱟᱫ, ᱚᱱᱟ ᱴᱷᱟᱹᱣᱠᱟᱹ ᱫᱷᱟᱨᱟ ᱞᱟᱹᱭᱟᱹᱧ ᱢᱮ, ᱚᱱᱟ ᱵᱮᱱᱟᱣ ᱤᱭᱟᱹ ᱫᱚ ᱵᱟᱝᱟ, ᱦᱚᱲ ᱤᱭᱟᱹ ᱞᱮᱠᱟ ᱟᱞᱚᱢ ᱤᱭᱟᱹᱭᱟ ᱡᱟᱦᱟᱱᱟᱜ ᱜᱮ᱾ ᱪᱮᱫ ᱞᱮᱠᱟ ᱢᱮᱱ ᱠᱮᱜᱼᱟ? ᱟᱢ ᱴᱷᱟᱹᱣᱠᱟᱹ ᱫᱷᱟᱨᱟ ᱡᱟᱦᱟᱱᱟᱜ ᱜᱮ ᱞᱟᱹᱭ ᱢᱮ᱾ ᱛᱚ, ᱵᱮᱱᱟᱣ ᱟᱹᱨᱩᱭᱟᱹᱧ, ᱟᱫᱚ ᱥᱚᱸᱜᱮ ᱥᱚᱝ ᱫᱚ ᱵᱟᱭ ᱜᱟᱱᱚᱜᱼᱟ᱾ ᱥᱚᱸᱜᱮ ᱥᱟᱝ, ᱚᱱᱟ ᱵᱮᱱᱟᱣ ᱡᱚᱦᱚᱜ ᱢᱟ ᱥᱤᱢ ᱨᱟᱜ ᱛᱮᱢ ᱫᱟᱹᱲ ᱤᱫᱤ ᱞᱮᱜᱼᱟ᱾ ᱦᱮᱸ᱾ ᱟᱨ ᱱᱤᱛᱚᱜ ᱤᱭᱟᱹ ᱟᱹᱨᱩ ᱡᱚᱦᱚᱜ ᱵᱟᱭ ᱜᱟᱱᱚᱜ ᱠᱟᱱᱟ᱾ ᱟᱢ ᱴᱷᱟᱹᱣᱠᱟᱹ ᱡᱟᱦᱟᱱᱟᱜ ᱜᱮ ᱞᱟᱹᱭ ᱢᱮ, ᱡᱟᱦᱟᱱᱟᱜ ᱢᱤᱫᱴᱟᱝ ᱜᱮ ᱞᱟᱹᱭ ᱢᱮ, ᱦᱳᱭ ᱪᱮ ᱵᱟᱝᱟ᱾ ᱦᱳᱭ, ᱟᱫᱚ ᱪᱮᱫ ᱪᱤᱠᱟᱹᱭᱮᱱᱟ ᱞᱟᱹᱭ ᱢᱮ᱾ ᱟᱢ ᱤᱧ ᱫᱚᱢ ᱠᱩᱞᱤ ᱞᱟᱫᱤᱧᱟ? ᱟᱢ ᱞᱟᱹᱭ ᱢᱮ ᱤᱧ ᱫᱚ, ᱟᱢᱮᱢ ᱰᱤᱞᱤᱴ, ᱢᱟᱱᱮ ᱰᱤᱞᱤᱴ ᱦᱚᱪᱚᱭᱟᱢ ᱪᱮ ᱵᱟᱝᱟ, ᱵᱮᱱᱟᱣ ᱟᱹᱨᱩ ᱦᱚᱪᱚᱭᱟᱢ ᱪᱮ ᱵᱟᱝᱟ? ᱠᱩᱞᱤ ᱠᱟᱛᱮᱢ ᱪᱟᱞᱟᱣ ᱟᱠᱟᱱ ᱛᱟᱦᱮᱸ ᱟᱢ? ᱠᱩᱞᱤ ᱟᱛᱮ ᱵᱟᱹᱧ ᱪᱟᱞᱟᱣ ᱟᱠᱟᱱᱟ, ᱤᱧ ᱠᱩᱥᱤ ᱛᱤᱧ ᱚᱰᱚᱠ ᱦᱮᱡ ᱟᱠᱟᱱᱟ, ᱤᱧ ᱠᱩᱥᱤ ᱛᱤᱧ ᱧᱮᱞ ᱞᱮᱱᱟ, ᱠᱩᱥᱤ ᱛᱮ ᱵᱟᱹᱧ ᱛᱟᱦᱮᱸ ᱞᱮᱱᱟ᱾ ᱚᱱᱟ ᱢᱟ ᱪᱮᱫ ᱦᱚᱸ ᱵᱟᱝ ᱠᱟᱱᱟ᱾ ᱪᱮ ᱟᱯᱮ ᱪᱮᱫ ᱤᱧ ᱢᱮᱛᱟ ᱯᱮ ᱠᱟᱱᱟ, ᱪᱮ ᱟᱢ ᱪᱮᱫ ᱤᱧ ᱢᱮᱱ ᱟᱠᱟᱫ ᱢᱮᱭᱟ, ᱪᱮ ᱟᱯᱮ ᱚᱲᱟᱜ ᱦᱚᱲ ᱪᱮᱫ ᱤᱧ ᱢᱮᱱ ᱟᱠᱟᱫ ᱠᱚᱣᱟ? ᱪᱮᱫ ᱦᱚᱸ ᱵᱟᱹᱧ ᱢᱮᱱ ᱟᱠᱟᱫ ᱠᱚᱣᱟ᱾ ᱤᱧ ᱵᱟᱹᱧ ᱠᱩᱥᱤ ᱞᱮᱱᱟ, ᱚᱰᱚᱠ ᱮᱱᱟᱹᱧ᱾ ᱠᱮᱥᱟᱢ? ᱚᱱᱟ ᱫᱚ ᱤᱧᱤᱧ ᱵᱟᱲᱟᱭᱟ, ᱚᱱᱟ ᱤᱧ ᱜᱤᱧ ᱠᱩᱞᱤ ᱢᱮ ᱴᱷᱟᱹᱣᱠᱟᱹ, ᱟᱢ ᱰᱤᱞᱤᱴ ᱦᱚᱪᱚᱭᱟᱢ ᱪᱮ ᱵᱟᱝᱟ, ᱢᱟᱱᱮ ᱵᱮᱱᱟᱣ ᱟᱹᱨᱩ, ᱡᱟᱦᱟᱱᱟᱜ ᱜᱮ ᱢᱤᱫᱴᱟᱝ ᱰᱤᱥᱟᱭᱤᱰ ᱟᱹᱧ ᱢᱮ᱾ ᱟᱢ ᱪᱮᱫ ᱞᱮᱠᱟᱢ ᱰᱤᱥᱟᱭᱤᱰ ᱟᱢᱟ? ᱤᱧ, ᱟᱢᱤᱧ ᱠᱩᱞᱤ ᱟᱠᱟᱫ ᱢᱮᱭᱟ ᱱᱚᱣᱟ ᱫᱚ, ᱱᱤᱭᱟᱹ ᱫᱚ ᱵᱟᱹᱧ ᱤᱭᱟᱹᱭᱮᱫ ᱢᱮᱭᱟ᱾ ᱡᱟᱦᱟᱱᱟᱜ ᱜᱮ ᱢᱤᱫᱴᱟᱝ ᱞᱟᱹᱭ ᱢᱮ᱾ ᱵᱮᱱᱟᱣ ᱟᱹᱨᱩ, ᱢᱟᱱᱮ ᱵᱮᱱᱟᱣ ᱟᱹᱨᱩᱭᱟᱢ ᱪᱮ ᱰᱤᱞᱤᱴ ᱦᱚᱪᱚ ᱠᱚᱣᱟᱢ? ᱟᱨ ᱵᱮᱱᱟᱣ ᱟᱹᱨᱩ ᱫᱚ ᱵᱟᱝᱟ, ᱡᱟᱦᱟᱸ ᱞᱮᱠᱟᱢ ᱢᱮᱱ ᱟᱠᱟᱜᱼᱟ, ᱚᱱᱠᱟ ᱜᱮ ᱫᱚᱦᱲᱟ ᱵᱮᱱᱟᱣ ᱟᱹᱨᱩᱭ ᱢᱮ, ᱡᱩᱫᱤᱢ ᱵᱮᱱᱟᱣ ᱟᱹᱨᱩᱭᱮᱫ ᱠᱷᱟᱱ᱾ ᱟᱨ ᱵᱟᱢ, ᱡᱟᱦᱟᱱᱟᱜ ᱜᱮ ᱞᱟᱹᱭᱟᱹᱧ ᱢᱮ, ᱢᱤᱫᱴᱟᱝ ᱜᱮ, ᱦᱳᱭ ᱪᱮ ᱵᱟᱝᱟ᱾ ᱫᱷᱚᱢᱠᱟ ᱫᱚ ᱵᱟᱹᱧ ᱫᱷᱚᱢᱠᱟᱭᱮᱫ ᱢᱮᱭᱟ, ᱢᱮᱛᱟᱢ ᱠᱟᱹᱱᱟᱹᱧ, ᱵᱟᱠᱷᱟᱱ ᱢᱤᱛᱟᱹᱧ ᱠᱟᱱᱟ, ᱢᱤᱛᱟᱹᱧᱟᱢ ᱵᱟᱠᱷᱟᱱ ᱫᱷᱚᱢᱠᱟᱧ ᱠᱟᱱᱟ᱾ ᱫᱷᱚᱢᱠᱟ ᱫᱚ ᱵᱟᱹᱧ ᱫᱷᱚᱢᱠᱟᱭᱮᱫ ᱢᱮᱭᱟ, ᱤᱧ ᱠᱩᱞᱤᱭᱮᱫ ᱢᱮᱭᱟ᱾ ᱤᱧ ᱦᱚᱸ ᱚᱱᱟᱜᱤᱧ ᱢᱮᱛᱟᱢ ᱠᱟᱱᱟ, ᱟᱢ᱾ ᱤᱧ ᱫᱷᱚᱢᱠᱟᱣᱤᱧ ᱠᱟᱱᱟᱢ ᱢᱮᱱᱛᱮ ᱚᱱᱟ ᱫᱚ ᱵᱟᱹᱧ ᱢᱮᱱᱮᱫ ᱫᱚ᱾ ᱦᱳᱭ ᱛᱚ, ᱤᱧ ᱦᱚᱸ ᱚᱱᱟᱜᱤᱧ ᱢᱮᱛᱟᱢ ᱠᱟᱱᱟ, ᱤᱧ ᱥᱟᱱᱛᱤ ᱛᱮᱜᱤᱧ ᱢᱮᱛᱟᱢ ᱠᱟᱱᱟ, ᱡᱟᱦᱟᱱᱟᱜ ᱜᱮ ᱱᱤᱛᱚᱜ ᱞᱟᱹᱭᱟᱹᱧ ᱢᱮ᱾ ᱚᱱᱠᱟ ᱤᱧ ᱯᱟᱞᱮᱧ ᱚᱯᱚᱢᱟᱱᱚᱜᱼᱟ᱾ ᱦᱮᱸ? ᱤᱧ ᱚᱯᱚᱢᱟᱱᱚᱜᱼᱟ, ᱢᱟᱱᱮ ᱤᱧ ᱯᱟᱞᱮᱧ ᱯᱟᱜᱽᱞᱟ ᱜᱮᱭᱟ ᱢᱮᱱᱛᱮ᱾ ᱮᱱᱟᱝ ᱦᱟᱯᱮ, ᱟᱨᱦᱚᱸ ᱱᱚᱰᱮᱧ ᱢᱮᱱᱟ, ᱮᱱᱟᱝ ᱡᱚᱠᱷᱚᱱ ᱵᱷᱟᱭᱨᱟᱞ ᱡᱚᱦᱚᱜ ᱫᱚᱢ ᱥᱮᱱ ᱮᱱᱟ, ᱫᱟᱲᱮᱭᱟᱫᱟ ᱟᱢ, ᱱᱤᱛᱚᱜ ᱵᱮᱱᱟᱣ ᱨᱩ ᱵᱟᱢ ᱫᱟᱲᱮᱭᱟᱜ ᱠᱟᱱᱟ? ᱫᱟᱲᱮᱭᱟᱜ ᱵᱟᱝ ᱠᱚ ᱫᱟᱲᱮᱭᱟᱜ᱾ ᱛᱚᱵᱮ ᱵᱮᱱᱟᱣ ᱨᱩ ᱚᱱᱟ ᱵᱷᱟᱭᱨᱟᱞ ᱡᱚᱦᱚᱜ ᱠᱷᱟᱱ ᱫᱚ ᱵᱤᱱᱟᱹ ᱩᱭᱦᱟᱹᱨ, ᱵᱤᱱᱟᱹ ᱤᱭᱟᱹ ᱛᱮ, ᱱᱤᱛᱚᱜ ᱫᱚ ᱦᱟᱱᱟ ᱱᱟᱣᱟᱢ ᱩᱭᱦᱟᱹᱨᱮᱜᱼᱟ, ᱤᱭᱟᱹ ᱵᱮᱱᱟᱣ ᱨᱩᱣᱟᱹᱲ ᱡᱚᱦᱚᱜ ᱫᱚ᱾ ᱮᱱᱟᱝ ᱫᱚᱥ ᱡᱚᱦᱚᱜ ᱠᱷᱟᱹᱞᱤ ᱢᱟᱹᱞᱤ ᱛᱮᱢ ᱫᱚᱥ ᱠᱤᱫᱤᱧᱟ, ᱩᱱ ᱡᱚᱦᱚᱜ ᱵᱟᱢ ᱩᱭᱦᱟᱹᱨ ᱞᱮᱜᱼᱟ᱾ ᱪᱮᱫ ᱞᱮᱠᱟ ᱠᱷᱟᱹᱞᱤ ᱢᱟᱹᱞᱤ ᱛᱮ? ᱦᱳᱭ, ᱚᱱᱟᱜᱮ ᱴᱷᱟᱹᱣᱠᱟᱹ ᱞᱟᱹᱭᱟᱹᱧ ᱢᱮ᱾ ᱟᱢ ᱪᱮᱫ ᱞᱮᱠᱟᱢ ᱤᱭᱟᱹᱭᱟ, ᱚᱱᱟ ᱤᱧ ᱪᱮᱫ ᱤᱧ ᱠᱩᱞᱤ ᱠᱮᱫ ᱢᱮᱭᱟ, ᱚᱱᱟ ᱨᱮᱭᱟᱜ ᱞᱟᱹᱭ ᱨᱩᱣᱟᱹᱲᱟᱹᱧ ᱢᱮ᱾ ᱤᱧ ᱫᱚ ᱫᱷᱚᱢᱠᱟᱣ ᱦᱚᱸ ᱵᱟᱹᱧ ᱫᱷᱚᱢᱠᱟᱣᱮᱫ ᱢᱮᱭᱟ, ᱥᱟᱱᱛᱤ ᱛᱮᱜᱮᱧ ᱠᱩᱞᱤᱭᱮᱫ ᱢᱮᱭᱟ᱾ ᱠᱟᱛᱷᱟ ᱢᱟ ᱚᱱᱟ ᱢᱟ ᱚᱱᱟ ᱜᱮ᱾ ᱦᱳᱭ, ᱤᱧ ᱦᱚᱸ ᱵᱟᱹᱧ ᱤᱭᱟᱹᱭᱮᱫ ᱢᱮᱭᱟ, ᱪᱮ ᱤᱧ ᱦᱚᱸ ᱫᱷᱚᱢᱠᱟᱣ ᱦᱚᱸ ᱵᱟᱹᱧ ᱫᱷᱚᱢᱠᱟᱣᱮᱫ ᱢᱮᱭᱟ᱾ 50,000 ᱟᱨ ᱛᱟᱨᱯᱚᱨᱮ ᱰᱚᱠᱩᱢᱮᱱᱴ᱾ ᱦᱚᱸ᱾ ᱚᱱᱟ ᱠᱷᱟᱹᱛᱤᱨ ᱢᱟ ᱮᱱᱠᱷᱟᱱ ᱤᱧ ᱮᱢ ᱠᱟᱜᱼᱟ᱾ ᱤᱭᱟᱹ ᱨᱮ ᱰᱤᱞᱤᱴ ᱟᱹᱧ᱾ ᱤᱧ ᱦᱚᱸ ᱵᱟᱹᱧ ᱟᱹᱜᱩ ᱟᱠᱟᱫᱼᱟ, ᱟᱹᱜᱩ ᱜᱮ ᱵᱟᱹᱧ ᱟᱹᱜᱩ ᱟᱠᱟᱫᱼᱟ᱾ ᱟᱹᱜᱩ ᱦᱚᱸ ᱵᱟᱹᱧ ᱟᱹᱜᱩ ᱟᱠᱟᱫᱼᱟ, ᱧᱮᱞ ᱦᱚᱸ ᱵᱟᱹᱧ ᱧᱮᱞ ᱟᱠᱟᱫᱼᱟ᱾ ᱚᱱᱟ ᱯᱩᱭᱥᱟᱹ ᱮᱢ ᱨᱩᱣᱟᱹᱲ ᱠᱟᱜ ᱢᱮ᱾ ᱪᱮᱫ? ᱚᱱᱟ ᱯᱩᱭᱥᱟᱹᱢ ᱟᱹᱜᱩ ᱨᱩᱣᱟᱹᱲᱟ ᱟᱨ ᱰᱚᱠᱩᱢᱮᱱᱴ ᱮᱢ ᱟᱹᱜᱩ ᱨᱩᱣᱟᱹᱲᱟ, ᱮᱱᱠᱷᱟᱱ ᱤᱧ ᱰᱤᱞᱤᱴᱟ᱾ ᱚ, ᱤᱧ ᱢᱟ ᱟᱹᱜᱩ ᱜᱮ ᱵᱟᱹᱧ ᱟᱹᱜᱩ ᱟᱠᱟᱫᱼᱟ, ᱪᱮ ᱧᱮᱞ ᱦᱚᱸ ᱛᱟᱢ ᱵᱟᱹᱧ ᱧᱮᱞ ᱟᱠᱟᱫᱼᱟ᱾ ᱴᱷᱤᱠ ᱜᱮᱭᱟ, ᱱᱚᱣᱟ ᱜᱮᱛᱚ ᱵᱟᱢ ᱰᱤᱞᱤᱴᱟ ᱛᱚ, ᱞᱟᱥᱴ ᱛᱟᱢ? ᱱᱚᱣᱟ ᱫᱚᱧ ᱨᱮᱠᱚᱨᱰᱮᱜᱼᱟ, ᱞᱟᱹᱭ ᱢᱮ, ᱚᱱᱟ ᱞᱟᱥᱴ ᱛᱟᱢ ᱰᱤᱞᱤᱴᱟᱢ ᱪᱮ ᱵᱟᱝᱟ? ᱦᱮᱸ᱾ ᱚᱱᱟ ᱦᱟᱸᱜ ᱤᱭᱟᱹ ᱠᱷᱟᱱ ᱫᱚ ᱚᱱᱟ ᱛᱤᱧ ᱢᱮᱛᱟᱜ ᱢᱮᱭᱟ, ᱥᱟᱭᱞᱮᱱᱴᱚᱜ ᱢᱮ, ᱵᱟᱠᱷᱟᱱ ᱫᱚ ᱵᱟᱠᱷᱟᱱ ᱚᱱᱠᱟ ᱫᱚ ᱚᱠᱟ ᱞᱮᱠᱟᱧ ᱰᱤᱞᱤᱴᱟ? ᱤᱧ ᱫᱚ ᱪᱮᱫ, ᱤᱧ ᱫᱚᱧ ᱠᱩᱢᱵᱽᱲᱩ ᱟᱠᱟᱫᱼᱟ, ᱤᱧ ᱫᱚᱧ ᱠᱩᱢᱵᱽᱲᱩ ᱟᱠᱟᱫᱼᱟ ᱪᱮ, ᱤᱧ ᱫᱚᱧ ᱠᱩᱢᱵᱽᱲᱩ ᱟᱠᱟᱫᱼᱟ ᱪᱮᱧ ᱟᱹᱜᱩ ᱟᱠᱟᱫᱼᱟ? ᱴᱷᱤᱠ ᱜᱮᱭᱟ, ᱤᱧ ᱡᱟᱦᱟᱱᱟᱜ ᱜᱮ ᱢᱤᱫᱴᱟᱹᱝ ᱞᱟᱹᱭᱟᱹᱧ ᱢᱮ, ᱰᱤᱞᱤᱴᱟᱢ ᱪᱮ ᱵᱟᱝᱟ, ᱚᱱᱟ ᱞᱟᱹᱭ ᱢᱮ, ᱚᱱᱟ᱾ ᱦᱮᱸ᱾ ᱰᱤᱞᱤᱴᱟᱢ ᱪᱮ ᱵᱟᱝᱟ, ᱚᱱᱟ ᱞᱟᱹᱭ ᱢᱮ᱾ ᱯᱩᱭᱥᱟᱹᱢ ᱨᱩᱣᱟᱹᱲᱟ ᱟᱨ ᱰᱚᱠᱩᱢᱮᱱᱴ ᱮᱢ ᱟᱹᱜᱩᱭ ᱠᱷᱟᱱ ᱤᱧ ᱢᱟ ᱵᱟᱹᱧ ᱟᱹᱜᱩ ᱟᱠᱟᱫᱼᱟ, ᱚᱱᱟ ᱫᱚ ᱵᱟᱹᱧ ᱠᱩᱞᱤ ᱟᱠᱟᱫ ᱢᱮᱭᱟ, ᱤᱧ ᱢᱟ ᱵᱟᱹᱧ ᱟᱹᱜᱩ ᱟᱠᱟᱫᱼᱟ᱾ ᱤᱧ ᱚᱱᱟ ᱵᱷᱤᱰᱤᱭᱳ ᱵᱮᱱᱟᱣ ᱠᱚᱫᱚ ᱵᱟᱹᱧ ᱠᱷᱚᱡᱚᱜ ᱠᱟᱱᱟ, ᱟᱢ ᱞᱮᱠᱟ ᱫᱚ ᱥᱳᱥᱟᱞ ᱢᱤᱰᱤᱭᱟ ᱨᱮᱫᱚ ᱵᱟᱹᱧ ᱤᱭᱟᱹᱭᱟ ᱤᱧ ᱫᱚ, ᱥᱳᱥᱟᱞ ᱢᱤᱰᱤᱭᱟ ᱨᱮᱦᱚᱸ ᱚᱰᱚᱠᱚᱜᱼᱟ ᱦᱟᱯᱮ, ᱚᱱᱟ ᱦᱚᱸ ᱟᱢ ᱡᱟᱦᱟᱸ ᱞᱮᱠᱟᱢ ᱤᱭᱟᱹ ᱠᱟᱜᱼᱟ ᱚᱱᱠᱟ ᱜᱮ ᱦᱩᱭᱩᱜᱼᱟ, ᱠᱤᱱᱛᱩ ᱱᱚᱝᱠᱟ ᱢᱟᱲᱟᱝ ᱞᱟᱹᱭ ᱴᱷᱟᱹᱣᱠᱟᱹᱭ ᱢᱮ ᱟᱢ᱾ ᱰᱤᱞᱮᱴᱟᱢ ᱪᱮ ᱵᱟᱝᱟ? ᱵᱟᱢ ᱴᱷᱟᱹᱣᱠᱟᱹ ᱞᱮᱠᱷᱟᱱ, ᱚᱱᱟ ᱡᱤᱱᱤᱥ ᱫᱚ ᱵᱟᱢ ᱴᱷᱟᱹᱣᱠᱟᱹ ᱞᱮᱠᱷᱟᱱ ᱫᱚ ᱪᱮᱫ ᱞᱮᱠᱟ ᱨᱮ ᱨᱩᱣᱟᱹᱲᱟ? ᱦᱳᱭ, ᱟᱢ ᱱᱚᱣᱟ ᱚᱱᱟ ᱜᱮ ᱞᱟᱹᱭ ᱢᱮ, ᱰᱤᱞᱮᱴᱟᱢ ᱪᱮ ᱵᱟᱝᱟ? ᱢᱟᱱᱮ ᱠᱷᱟᱹᱞᱤ ᱢᱟᱹᱞᱤ ᱛᱮᱢ ᱫᱚᱥ ᱟᱠᱟᱫᱤᱧᱟ, ᱚᱱᱟᱢ ᱰᱤᱞᱮᱴᱟ ᱪᱮ ᱵᱟᱝᱟ? ᱛᱤᱱᱟᱹᱜ ᱵᱮᱪᱟᱨᱟ ᱠᱟᱹᱞᱤ ᱨᱮᱱ ᱛᱤᱱ ᱫᱚᱥ ᱟᱠᱟᱫ ᱢᱮ? ᱠᱟᱹᱞᱤ ᱨᱮᱱ ᱛᱤᱱᱟᱹᱜ ᱫᱚᱥ ᱦᱩᱭᱩᱜᱼᱟ? ᱵᱟᱢ ᱰᱤᱞᱮᱴᱟ? ᱟᱨ ᱡᱟᱦᱟᱱᱟᱜ ᱜᱮ ᱞᱟᱹᱭ ᱢᱮ, ᱵᱟᱝ ᱠᱷᱟᱱ ᱵᱟᱝᱟ, ᱚᱱᱟ ᱦᱚᱸ ᱞᱟᱹᱭ ᱢᱮ, ᱵᱟᱝ ᱠᱷᱟᱱ ᱵᱟᱢ ᱰᱤᱞᱮᱴ ᱠᱷᱟᱱ ᱦᱩᱭᱱᱟ᱾ ᱯᱚᱭᱥᱟ ᱰᱚᱠᱩᱢᱮᱱᱴᱥ ᱮᱢ ᱟᱹᱜᱩ ᱨᱩᱣᱟᱹᱲ ᱠᱮᱫ ᱠᱷᱟᱱ ᱜᱮ ᱥᱚᱸᱜᱮ ᱥᱚᱸᱜᱮ ᱰᱤᱞᱮᱴ᱾ ᱦᱳᱭ, ᱛᱚᱵᱮ ᱴᱷᱤᱠ ᱜᱮᱭᱟ᱾ ᱤᱧ ᱢᱟ ᱵᱟᱹᱧ ᱟᱹᱜᱩ ᱟᱠᱟᱫ᱾ ᱟᱨ ᱱᱚᱣᱟ ᱜᱮ ᱪᱮ ᱯᱷᱟᱭᱱᱟᱞ ᱛᱟᱢ ᱱᱚᱣᱟ ᱜᱮ? ᱚᱱᱟ ᱢᱮᱱ ᱤᱭᱟᱹ ᱠᱮᱫ ᱠᱷᱟᱱ ᱜᱮ ᱥᱚᱸᱜᱮ ᱥᱚᱸᱜᱮ ᱦᱩᱭ᱾ ᱦᱮᱞᱳ᱾ ᱪᱮᱫ ᱤᱧ ᱢᱮᱱᱟ, ᱪᱮᱫ ᱫᱚ ᱵᱟᱝᱟ᱾ ᱞᱟᱹᱭ ᱢᱮ, ᱟᱨ ᱪᱮᱫ ᱠᱚ ᱵᱟᱹᱠᱤ ᱢᱮᱱᱟᱜ ᱠᱷᱟᱱ ᱚᱱᱟ ᱦᱚᱸ ᱞᱟᱹᱭ ᱢᱮ᱾ ᱵᱟᱹᱠᱤ ᱫᱚ ᱵᱟᱹᱪᱩᱜ ᱟᱱᱟ, ᱪᱟᱵᱟ ᱟᱠᱟᱱᱟ᱾ ᱪᱟᱵᱟ ᱢᱟ ᱟᱢ ᱜᱮᱢ ᱪᱟᱵᱟ ᱟᱠᱟᱫ, ᱟᱢ ᱛᱮᱜᱮ, ᱟᱨ ᱤᱧ ᱫᱚᱧ ᱪᱤᱠᱟᱹ ᱢᱮ? ᱟᱢ ᱛᱮᱜᱮᱢ ᱪᱤᱠᱟᱹ ᱠᱮᱜᱼᱟ? ᱢᱤᱫᱴᱟᱝ ᱠᱟᱛᱷᱟ ᱢᱮᱱ ᱥᱟᱱᱟᱧ ᱠᱟᱱᱟ, ᱨᱩᱣᱟᱹᱲᱟᱢ ᱪᱮ ᱵᱟᱝ ᱤᱱᱟᱹᱜᱮ? ᱤᱧ ᱫᱚ ᱱᱤᱛᱚᱜ ᱫᱚ ᱵᱟᱹᱧ ᱨᱩᱣᱟᱹᱲᱟ᱾ ᱤᱧ ᱟᱥᱟ ᱞᱮᱫᱟᱹᱧ ᱯᱟᱪᱮᱫ ᱮᱢ ᱤᱫᱤ ᱨᱩᱣᱟᱹᱲᱤᱧᱟ, ᱚᱱᱟ ᱠᱷᱟᱹᱛᱤᱨ ᱥᱟᱠᱚᱢ ᱫᱚ ᱵᱟᱹᱧ ᱜᱤᱰᱤ ᱦᱚᱴᱚ ᱞᱮᱫᱼᱟ᱾ ᱟᱨ ᱤᱧ ᱢᱮᱱᱟ ᱯᱟᱪᱮ ᱪᱚᱧ ᱨᱩᱣᱟᱹᱲ ᱜᱮ, ᱢᱚᱱᱮ ᱠᱚ ᱵᱚᱫᱚᱞᱚᱜ ᱠᱷᱟᱱ ᱛᱤᱧ ᱩᱱ ᱥᱚᱢᱚᱭ᱾ ᱱᱤᱛᱚᱜ ᱫᱚ ᱟᱨ ᱢᱚᱱᱮ ᱵᱚᱫᱚᱞ ᱟᱛᱮᱫ ᱦᱚᱸ ᱵᱟᱹᱧ ᱨᱩᱣᱟᱹᱲᱟ, ᱡᱟᱦᱟᱸ ᱛᱤᱱᱟᱹᱜ ᱜᱚᱡ ᱨᱤᱧ ᱜᱩᱡᱩᱜᱼᱟ ᱮᱱᱦᱚᱸ ᱵᱟᱹᱧ ᱨᱩᱣᱟᱹᱲᱟ ᱩᱱᱟᱹᱜ ᱚᱯᱚᱢᱟᱱ ᱟᱛᱮᱫ ᱫᱚ᱾ ᱤᱱᱟᱹ ᱠᱟᱛᱷᱟ ᱜᱮ ᱠᱩᱞᱤ ᱢᱮ, ᱨᱩᱣᱟᱹᱲᱟᱢ ᱥᱮ ᱵᱟᱝ? ᱵᱮᱞ ᱯᱮᱨᱮᱡ ᱞᱮᱱᱠᱷᱟᱱ ᱤᱧ ᱜᱟᱞᱢᱟᱨᱟᱣ ᱮᱱᱟ, ᱵᱩᱡᱷᱟᱹᱣ? ᱜᱟᱞᱢᱟᱨᱟᱣ ᱮᱱ ᱯᱮ, ᱡᱟᱦᱟᱸᱭᱮᱱ ᱯᱮ, ᱤᱧ ᱫᱚ ᱚᱱᱟ ᱫᱚ ᱵᱟᱹᱧ ᱵᱟᱰᱟᱭᱟ ᱱᱤᱛᱚᱜ ᱫᱚ᱾ ᱟᱯᱮ ᱡᱟᱦᱟᱱᱟᱜ ᱪᱮᱠᱟ ᱥᱟᱱᱟᱭᱮᱫ ᱯᱮ, ᱚᱱᱟ ᱪᱮᱠᱟᱭ ᱯᱮ, ᱤᱧ ᱢᱟ ᱵᱟᱹᱧ ᱟᱹᱜᱩ ᱟᱠᱟᱫ ᱟᱹᱜᱩ ᱦᱚᱸ᱾ ᱨᱩᱣᱟᱹᱲ ᱠᱷᱟᱱᱤᱧ ᱮᱥᱚᱜᱚᱜᱼᱟ ᱦᱩᱱᱟᱹᱝ᱾ ᱤᱧ ᱵᱟᱹᱧ ᱨᱩᱣᱟᱹᱲᱟ ᱩᱱᱟᱹᱜ ᱱᱤᱛᱚᱜ, ᱢᱟᱱᱮ ᱵᱟᱧᱪᱟᱣ ᱛᱩᱞᱩᱡ ᱜᱚᱡ ᱤᱭᱟᱹ ᱥᱚᱢᱟᱱ ᱱᱤᱛᱚᱜ, ᱚᱱᱟ ᱠᱚᱛᱮ ᱫᱚ ᱵᱟᱹᱧ ᱨᱩᱣᱟᱹᱲᱟ᱾ ᱢᱟᱱᱮ ᱵᱟᱧᱪᱟᱣ ᱟᱠᱟᱱ ᱨᱮᱦᱚᱸᱧ ᱮᱢᱛᱤ ᱛᱚ ᱪᱮᱫ ᱞᱮᱠᱟ ᱨᱤᱧ ᱜᱩᱡᱩᱜ ᱢᱟ ᱚᱱᱟᱧ ᱡᱚᱦᱟᱨ ᱱᱮᱦᱚᱨ ᱵᱟᱲᱟᱭᱮᱫᱼᱟ᱾ ᱱᱤᱛᱚᱜ ᱚᱱᱠᱟ ᱤᱭᱟᱹ ᱦᱟᱛᱮᱫ ᱟᱨ ᱱᱤᱛᱚᱜ ᱤᱧ ᱨᱩᱣᱟᱹᱲᱟ? ᱵᱟᱝ, ᱵᱟᱹᱧ ᱨᱩᱣᱟᱹᱲᱟ᱾ ᱮᱱᱟᱝ ᱤᱧ ᱢᱮᱱᱟ ᱯᱟᱪᱷᱮ ᱢᱚᱱᱮ ᱠᱚᱛᱮᱧ ᱵᱚᱫᱚᱞ ᱨᱩᱣᱟᱹᱲᱟ, ᱚᱱᱟ ᱠᱷᱟᱹᱛᱤᱨ ᱥᱟᱠᱚᱢ ᱵᱟᱹᱧ ᱜᱤᱰᱤ ᱞᱮᱫᱼᱟ᱾ ᱟᱢ ᱠᱷᱟᱹᱞᱤ ᱛᱮ ᱩᱱᱟᱹᱜ ᱰᱷᱮᱨ, ᱩᱱᱟᱹᱜ ᱯᱩᱭᱥᱟᱹ ᱟᱹᱜᱩᱢ ᱫᱚᱥ ᱠᱤᱫᱤᱧᱟ, ᱟᱨᱦᱚᱸ ᱜᱟᱹᱰᱤ ᱰᱚᱠᱩᱢᱮᱱᱴᱥ ᱟᱹᱜᱩᱢ ᱫᱚᱥ ᱠᱤᱫᱤᱧᱟ᱾ ᱯᱟᱪᱷᱮ ᱪᱚᱧ ᱢᱚᱱᱮ ᱤᱭᱟᱹ ᱠᱟᱛᱮᱧ ᱨᱩᱣᱟᱹᱲ ᱠᱚᱜ ᱜᱮ, ᱚᱱᱟ ᱢᱟ ᱵᱟᱢ ᱩᱭᱦᱟᱹᱨ ᱞᱮᱜᱼᱟ, ᱟᱢ ᱢᱟ ᱛᱟᱭᱚᱢ ᱢᱟᱲᱟᱝ ᱢᱟ ᱟᱹᱛᱷᱟᱹᱲᱤᱢ ᱤᱭᱟᱹ ᱠᱮᱜᱼᱟ᱾ ᱦᱳᱭ, ᱪᱮᱫ ᱨᱮᱭᱟᱜ ᱮᱢ ᱯᱷᱳᱱ ᱞᱮᱜᱼᱟ, ᱞᱟᱹᱭ ᱢᱮ᱾ ᱤᱱᱟᱹᱜᱤᱧ ᱢᱮᱱᱮᱫ ᱛᱟᱦᱮᱸᱫ, ᱤᱭᱟᱹ ᱨᱮ ᱥᱟᱞᱟᱜ ᱤᱧ ᱜᱟᱞᱢᱟᱨᱟᱣ ᱠᱮᱜᱼᱟ, ᱢᱮᱱᱟ ᱡᱩᱫᱤᱢ ᱟᱹᱜᱩ ᱨᱩᱣᱟᱹᱲᱮ ᱠᱷᱟᱱ ᱚᱱᱟ ᱵᱚᱸᱜᱟ ᱵᱩᱨᱩ ᱠᱟᱛᱷᱟ ᱠᱚ ᱜᱟᱯᱟᱞᱢᱟᱨᱟᱣ, ᱟᱹᱰᱤ ᱜᱟᱱ ᱜᱟᱯᱟᱞᱢᱟᱨᱟᱣ ᱮᱱᱟ, ᱠᱩᱞᱤ ᱠᱟᱹᱱᱟᱹᱧ ᱟᱢ ᱴᱷᱮᱱ ᱤᱫᱤ ᱦᱚᱴᱚ ᱠᱟᱫᱮᱭᱟ ᱚᱱᱠᱟ ᱠᱟᱹᱱᱟᱹᱧ᱾ ᱟᱫᱚ ᱢᱮᱱᱟ, ᱦᱳᱭ, ᱤᱫᱤ ᱫᱚᱧ ᱤᱫᱤ ᱦᱚᱴᱚ ᱠᱟᱫᱮᱭᱟ, ᱤᱧ ᱜᱮ ᱚᱱᱠᱟᱭᱮᱫᱼᱟᱭ᱾ ᱯᱷᱳᱱ ᱠᱮᱫᱮᱭᱟ, ᱟᱫᱚᱧ ᱤᱫᱤ ᱦᱚᱴᱚ ᱠᱟᱫᱟ, ᱤᱫᱤ ᱫᱚ ᱚᱱᱠᱟᱭᱮᱫᱼᱟᱭ, ᱵᱟᱝ ᱫᱚ ᱵᱟᱝ᱾ ᱵᱮᱥ ᱵᱮᱥ ᱛᱮᱜᱮ ᱱᱚᱝᱠᱟ ᱜᱮᱞᱤᱧ ᱜᱟᱯᱟᱞᱢᱟᱨᱟᱣ ᱮᱱᱟ, ᱚᱱᱠᱟ ᱯᱩᱨᱟᱹ ᱥᱟᱫᱟ ᱢᱟᱭᱤᱱᱰ ᱛᱮᱜᱮ ᱞᱤᱧ ᱜᱟᱯᱟᱞᱢᱟᱨᱟᱣ, ᱨᱟᱜᱟ ᱨᱟᱜᱤ ᱦᱚᱸ ᱵᱟᱝᱟ, ᱵᱟᱠᱷᱟᱱ ᱯᱷᱳᱱ ᱠᱟᱛᱮ ᱠᱩᱞᱤᱭᱮᱢ᱾ ᱟᱫᱚᱧ ᱢᱮᱛᱟᱭ ᱠᱟᱱᱟ, ᱵᱟᱠᱷᱟᱱ ᱯᱷᱳᱱ ᱢᱮ, ᱟᱢ ᱦᱚᱸ ᱯᱷᱳᱱ ᱟᱢ ᱛᱟᱦᱮᱱᱟ᱾ ᱤᱱᱠᱟᱹ ᱫᱚ ᱵᱟᱠᱚ ᱯᱷᱳᱱ ᱟᱠᱟᱫᱤᱧᱟ ᱚᱠᱚᱭ ᱦᱚᱸ᱾ ᱟᱫᱚ ᱢᱮᱱᱫᱟ, ᱚᱸᱰᱮ ᱢᱟᱱᱥᱤᱠ ᱢᱮᱱᱟᱜᱼᱟ, ᱚᱱᱟ ᱵᱟᱨ ᱵᱚᱸᱜᱟ ᱠᱷᱟᱱ ᱛᱮᱦᱚᱸ ᱯᱟᱞᱮ ᱪᱮ ᱚᱱᱠᱟᱜ ᱠᱟᱱ ᱪᱚ᱾ ᱟᱫᱚ ᱢᱮᱱᱟ, ᱡᱩᱫᱤ ᱠᱩᱞᱤᱭᱮᱢ ᱢᱮᱱᱟ, ᱟᱢᱮᱢ ᱫᱚᱦᱚᱭᱮ ᱠᱷᱟᱱ, ᱤᱧ ᱢᱟ ᱵᱟᱹᱧ ᱫᱚᱦᱚᱭᱟ ᱢᱮᱱᱮ, ᱟᱢᱮᱢ ᱫᱚᱦᱚᱭᱮ ᱠᱷᱟᱱ ᱡᱩᱫᱤ ᱞᱟᱝ ᱤᱭᱟᱹ ᱠᱟᱛᱷᱟ ᱵᱤᱰᱟᱹᱣᱮᱭᱟ ᱢᱮᱱᱟ, ᱨᱩᱣᱟᱹᱲ ᱠᱷᱟᱱᱮ ᱟᱞᱟᱝ ᱚᱱᱟ ᱠᱚ ᱡᱟᱦᱟᱸ ᱞᱮᱠᱟᱛᱮ ᱤᱭᱟᱹ ᱠᱟᱛᱮ ᱨᱩᱣᱟᱹᱲᱟᱞᱮ, ᱚᱱᱟ ᱵᱚᱸᱜᱟ ᱠᱚᱵᱚᱱ ᱮᱢ ᱠᱟᱜᱼᱟ ᱢᱮᱱᱮ᱾ ᱩᱱᱤ ᱨᱮᱵᱮᱱ ᱠᱷᱟᱱ ᱢᱮᱱᱟ, ᱤᱧᱤᱧ ᱮᱢᱚᱜᱼᱟ ᱵᱚᱨᱚᱝ ᱪᱚ ᱚᱱᱟ ᱵᱚᱸᱜᱟ ᱤᱭᱟᱹ ᱠᱚ ᱚᱱᱠᱟᱭᱟ᱾ ᱚᱱᱠᱟᱭ ᱞᱟᱹᱭ᱾ ᱟᱨ ᱵᱟᱝ ᱚᱱᱟ ᱢᱟ ᱮᱢ ᱜᱮ ᱤᱧ ᱦᱚᱸ ᱧᱮᱞ ᱢᱟᱧ ᱧᱮᱞ ᱞᱮᱫ ᱜᱮᱭᱟ, ᱟᱫᱚ ᱱᱚᱣᱟ ᱡᱤᱱᱤᱥᱴᱟ ᱱᱚᱝᱠᱟ ᱜᱚᱫ ᱱᱟ ᱤᱧ ᱦᱚᱸ᱾ ᱵᱚᱦᱚᱜ ᱨᱮ ᱟᱹᱰᱤ ᱞᱚᱞᱚᱭ ᱛᱤᱧᱟᱹ ᱤᱧᱟᱹᱜ, ᱠᱷᱩᱵ ᱞᱚᱞᱚ, ᱢᱟᱱᱮ ᱠᱷᱩᱵ ᱞᱚᱞᱚ, ᱢᱟᱱᱮ ᱠᱷᱩᱵ ᱞᱚᱞᱚ᱾ ᱤᱧ, ᱟᱢ ᱡᱩᱫᱤᱢ ᱟᱸᱡᱚᱢᱮᱢ? ᱞᱟᱹᱭ ᱢᱮ᱾ ᱟᱢ ᱡᱩᱫᱤᱢ ᱨᱩᱣᱟᱹᱲᱟ, ᱮᱱᱠᱷᱟᱱ ᱚᱱᱟ ᱦᱤᱥᱟᱹᱵ ᱢᱤᱫᱴᱟᱝ ᱵᱷᱤᱰᱤᱭᱳᱧ ᱵᱮᱱᱟᱣ ᱦᱚᱪᱚᱭᱟ᱾ ᱪᱮᱫ ᱮᱢ ᱵᱮᱱᱟᱣ ᱦᱚᱪᱚᱭᱟ? ᱵᱮᱱᱟᱣ ᱪᱮᱫ ᱵᱟᱝᱟ, ᱵᱟᱹᱞᱤᱧ ᱛᱤᱨᱤ ᱯᱩᱨᱩᱥ ᱨᱩᱣᱟᱹᱲᱚᱜᱼᱟ ᱞᱤᱧ ᱢᱮᱱᱛᱮ᱾ ᱟᱹᱞᱤᱧ ᱚᱱᱟ ᱯᱩᱭᱥᱟᱹ ᱯᱚᱛᱨᱚ ᱠᱟᱱ ᱵᱷᱤᱛᱤᱨ ᱨᱮ ᱟᱹᱞᱤᱧ ᱠᱟᱜᱚᱡᱽ ᱯᱚᱛᱨᱚ ᱫᱚ ᱟᱹᱞᱤᱧ ᱡᱟᱦᱟᱸ ᱞᱮᱠᱟᱛᱮ ᱢᱮᱱᱴᱮᱱ ᱟᱹᱞᱤᱧ᱾ ᱟᱨ ᱱᱚᱣᱟ ᱵᱷᱤᱰᱤᱭᱳ ᱠᱚᱫᱚ ᱱᱟᱦᱟᱜ ᱚᱱᱟ ᱦᱤᱥᱟᱹᱵ ᱨᱩᱣᱟᱹᱲ ᱪᱮᱛᱟᱱ ᱨᱩᱣᱟᱹᱲ ᱠᱷᱟᱱᱮᱢ ᱚᱱᱠᱟᱧ ᱠᱚᱨᱟᱣᱟᱹᱧ ᱡᱟᱦᱟᱸ ᱞᱮᱠᱟ ᱛᱮᱜᱮ᱾ ᱤᱧ ᱫᱚ ᱚᱠᱟ ᱞᱟᱡᱟᱣ ᱛᱮ ᱮᱱᱛᱮᱧ ᱨᱩᱣᱟᱹᱲᱟ ᱱᱤᱛᱚᱜ ᱫᱚ? ᱤᱧ ᱩᱱᱟᱹᱜ ᱤᱭᱟᱹ ᱦᱟᱛᱮᱫ ᱱᱤᱛᱚᱜ ᱜᱚᱡ ᱤᱭᱟᱹ ᱦᱟᱛᱮᱫ ᱥᱚᱢᱟᱱ ᱤᱭᱟᱹ ᱦᱟᱛᱮᱫ ᱱᱤᱛᱚᱜ ᱥᱟᱦᱮᱫ ᱤᱭᱟᱹ ᱞᱮᱠᱟᱢ ᱤᱭᱟᱹ ᱟᱠᱟᱫᱤᱧᱟ ᱱᱤᱛᱚᱜ᱾ ᱚᱱᱟ ᱤᱭᱟᱹ ᱠᱟᱛᱮ ᱱᱤᱛᱚᱜ ᱚᱯᱚᱢᱟᱱ ᱞᱟᱡᱟᱣ ᱯᱟᱲᱟᱧ ᱨᱩᱣᱟᱹᱲᱟ? ᱵᱟᱝ, ᱟᱢ ᱠᱟᱛᱷᱟ ᱵᱩᱡᱷᱟᱹᱣ ᱞᱟᱜᱟᱣ ᱞᱮᱠᱟ ᱧᱚᱜ ᱢᱮ᱾ ᱚᱱᱟ ᱢᱟ ᱦᱩᱭ ᱠᱟᱱᱟ, ᱡᱟᱦᱟᱸ ᱠᱟᱱᱟ, ᱤᱧ ᱵᱚᱨᱚᱝ ᱪᱮ ᱚᱱᱟ ᱧᱮᱞ ᱪᱮᱫ ᱞᱮᱠᱟ ᱤᱧ ᱚᱱᱟ ᱵᱷᱤᱰᱤᱭᱳᱧ ᱤᱭᱟᱹ ᱨᱩᱣᱟᱹᱲᱟ, ᱨᱤᱢᱩᱵᱷ ᱨᱩᱣᱟᱹᱲᱟᱹᱧ, ᱪᱮᱫ ᱦᱚᱸ ᱵᱟᱝᱟ᱾ ᱤᱧ ᱠᱷᱟᱹᱛᱤᱨ ᱛᱮ ᱩᱱᱠᱩ ᱟᱞᱮ ᱚᱲᱟᱜ ᱦᱚᱲ ᱦᱚᱸᱢ ᱤᱭᱟᱹ ᱠᱮᱫ ᱠᱚᱣᱟ᱾ ᱩᱱᱠᱩ ᱟᱞᱮ ᱢᱟᱱᱮ ᱤᱧᱟᱹᱜ ᱞᱟᱭᱤᱯᱷ ᱵᱚᱨᱵᱟᱫ ᱥᱮ ᱤᱧ ᱤᱭᱟᱹ ᱤᱧ ᱠᱷᱚᱱ ᱦᱩᱰᱤᱧᱤᱡᱟᱜ ᱞᱟᱭᱤᱯᱷ ᱦᱚᱸᱢ ᱵᱚᱨᱵᱟᱫ ᱠᱟᱫᱟ, ᱮᱴᱟᱜ ᱦᱚᱲᱟᱜ ᱦᱚᱸᱢ ᱵᱚᱨᱵᱟᱫ ᱠᱟᱫᱟ᱾ ᱱᱚᱣᱟ ᱯᱟᱯ ᱫᱚ ᱧᱩᱨ ᱟᱢᱟ ᱦᱟᱸᱜ᱾ ᱟᱨ ᱩᱱᱤ ᱱᱤᱛᱚᱜ ᱟᱡ ᱦᱚᱸ ᱵᱟᱭ ᱥᱚᱝᱥᱟᱨ ᱟᱠᱟᱫ ᱠᱷᱟᱱ ᱪᱮᱫ ᱟᱢᱮᱢ ᱫᱚᱦᱚᱭᱮᱭᱟ? ᱚᱠᱚᱭ, ᱚᱠᱚᱭ? ᱧᱮᱞ ᱟᱠᱟᱫᱼᱟ᱾ ᱚᱠᱚᱭ ᱱᱟᱦᱟᱜ? ᱚᱠᱚᱭ ᱱᱟᱦᱟᱜ? ᱤᱧ ᱠᱷᱚᱱ ᱦᱩᱰᱤᱧᱤᱡ, ᱠᱷᱟᱹᱞᱤ ᱢᱟᱹᱞᱤ ᱛᱮ ᱤᱧ ᱜᱮᱢ ᱚᱱᱠᱟ ᱠᱤᱫᱤᱧᱟ, ᱟᱠᱚᱣᱟᱜ ᱯᱷᱳᱴᱳ ᱠᱚᱢ ᱤᱭᱟᱹ ᱠᱟᱜᱼᱟ, ᱩᱱᱤ ᱱᱤᱛᱚᱜ ᱵᱟᱠᱚ ᱫᱚᱦᱚᱭᱮ ᱠᱷᱟᱱ ᱟᱢᱮᱢ ᱫᱚᱦᱚᱭᱮᱭᱟ? ᱤᱧ ᱫᱚ ᱟᱠᱚᱣᱟᱜ ᱯᱷᱳᱴᱳ ᱠᱚᱫᱚ ᱵᱟᱹᱧ ᱤᱭᱟᱹ ᱟᱠᱟᱫ᱾ ᱤᱧ ᱫᱚ ᱱᱚᱣᱟ ᱡᱟᱦᱟᱸ ᱟᱢᱟᱜ ᱨᱮ ᱧᱮᱞᱚᱜ ᱠᱟᱱᱟ, ᱯᱮᱭᱟ ᱧᱮᱞᱚᱜ ᱠᱟᱱᱟ, ᱯᱮᱭᱟ ᱧᱮᱞᱚᱜ ᱠᱟᱱᱟ᱾ ᱟᱢᱮᱢ ᱚᱸᱰᱮᱢ ᱵᱮᱱᱟᱣ ᱠᱮᱫ ᱠᱷᱟᱹᱛᱤᱨ ᱜᱮᱛᱚ ᱱᱚᱣᱟ ᱡᱤᱱᱤᱥ ᱦᱚᱸ ᱱᱚᱝᱠᱟᱭᱮᱱᱟ᱾ ᱩᱱᱠᱩ ᱠᱷᱟᱹᱞᱤ ᱢᱟᱹᱞᱤ ᱛᱮ ᱱᱤᱛᱚᱜ ᱠᱚ ᱵᱷᱟᱭᱨᱟᱞᱮᱜᱼᱟ, ᱵᱟᱠᱚ ᱡᱟᱶᱟᱭ ᱴᱷᱮᱱ ᱦᱚᱸᱠᱚ ᱡᱟᱶᱟᱭ ᱦᱚᱪᱚᱧ ᱠᱟᱱᱟ᱾ ᱪᱮᱫ ᱞᱮᱠᱟ ᱟᱹᱰᱤ ᱵᱮᱥᱮᱢ ᱠᱟᱹᱢᱤ ᱠᱟᱜᱼᱟ, ᱱᱚᱣᱟ ᱫᱚ ᱟᱹᱰᱤ ᱵᱮᱥ, ᱢᱮᱱᱠᱷᱟᱱ ᱠᱷᱩᱵ ᱵᱮᱥ᱾ ᱪᱟᱸᱫᱚ ᱵᱚᱸᱜᱟ ᱴᱷᱮᱱ ᱱᱤᱭᱟᱹ ᱜᱮ ᱧᱮᱞᱚᱜ ᱠᱟᱱᱟ, ᱡᱚᱛᱚ ᱥᱩᱠ, ᱡᱟᱦᱟᱸ ᱛᱤᱱᱟᱹᱜ ᱫᱩᱱᱤᱭᱟᱹ ᱨᱮ ᱥᱩᱠ ᱢᱮᱱᱟᱜᱼᱟ, ᱟᱢᱮ ᱮᱢᱟᱢᱟ᱾ ᱮᱱᱠᱷᱟᱱ ᱵᱟᱢ ᱨᱩᱣᱟᱹᱲᱟ? ᱤᱧ ᱫᱚ ᱩᱱᱟᱹᱜ ᱱᱤᱛᱚᱜ ᱜᱚᱡ ᱤᱭᱟᱹ ᱠᱟᱛᱮ ᱠᱚᱫᱚ ᱵᱟᱹᱧ ᱨᱩᱣᱟᱹᱲᱟ᱾ ᱩᱱᱟᱹᱜ ᱢᱟᱱᱮ ᱡᱤᱵᱚᱱ ᱢᱮᱱᱟᱜ ᱨᱮᱦᱚᱸ, ᱦᱚᱲᱢᱚ ᱨᱮ ᱡᱤᱵᱚᱱ ᱫᱚ ᱛᱤᱧ ᱵᱟᱹᱱᱩᱜ ᱟᱹᱱᱤᱡ, ᱚᱱᱠᱟ ᱤᱭᱟᱹ ᱠᱟᱛᱮ ᱱᱤᱛᱚᱜ ᱟᱨᱤᱧ ᱨᱩᱣᱟᱹᱲᱟ? ᱤᱧᱤᱧ ᱪᱟᱞᱟᱜᱼᱟ, ᱟᱹᱜᱩ ᱢᱤᱭᱟᱹᱧ᱾ ᱤᱧ ᱟᱢ ᱪᱟᱞᱟᱣ ᱠᱟᱛᱮ ᱦᱤᱡᱩᱜ ᱨᱮᱦᱚᱸ ᱤᱧ ᱫᱚ ᱵᱟᱹᱧ ᱪᱟᱞᱟᱜᱼᱟ᱾ ᱪᱟᱞᱟᱣ ᱦᱚᱸ ᱟᱢ ᱩᱱᱟᱹᱜ ᱱᱚᱣᱟ ᱚᱯᱚᱢᱟᱱ ᱟᱠᱟᱫᱤᱧᱟᱢ᱾ ᱦᱚᱸ, ᱱᱚᱣᱟᱢ ᱥᱟᱞᱮᱱᱰᱟᱨᱚᱜ ᱠᱷᱟᱱ ᱫᱚᱧ ᱨᱩᱣᱟᱹᱲᱟ᱾ ᱢᱟ, ᱱᱚᱣᱟᱢ ᱫᱟᱲᱮᱭᱟᱜ ᱠᱷᱟᱱ ᱫᱚᱧ ᱨᱩᱣᱟᱹᱲᱟ᱾ ᱚᱠᱚᱭ ᱥᱟᱞᱮᱱᱰᱟᱨᱚᱜᱼᱟ? ᱱᱚᱣᱟ ᱡᱩᱫᱤᱢ ᱢᱮᱱ ᱨᱩᱣᱟᱹᱲᱟ, ᱩᱱᱫᱚᱢ ᱢᱮᱱᱟ, "ᱵᱟᱝᱟ, ᱠᱷᱟᱹᱞᱤ ᱛᱤᱧ ᱫᱚᱥ ᱞᱟᱫᱮᱭᱟ ᱱᱚᱣᱟ ᱠᱚᱫᱚ, ᱤᱧ ᱨᱟᱹᱜᱤ ᱛᱤᱧ ᱢᱮᱱ ᱞᱮᱫᱟ", ᱚᱱᱟᱢ ᱢᱮᱱ ᱫᱟᱲᱮᱭᱟᱜ ᱠᱷᱟᱱ ᱢᱟ ᱨᱩᱣᱟᱹᱲᱟᱹᱧ᱾ ᱵᱟᱝ, ᱟᱞᱟᱝ ᱧᱟᱯᱟᱢ, ᱚᱱᱟ ᱫᱚᱧ ᱢᱮᱱᱟ, ᱵᱚᱞᱮ ᱟᱞᱟᱝ ᱞᱟᱝ ᱧᱟᱯᱟᱢ ᱨᱩᱣᱟᱹᱲ ᱞᱮᱜᱮ, ᱚᱱᱟᱧ ᱢᱮᱱᱟ᱾ ᱦᱚᱸ, ᱚᱱᱟ ᱠᱚᱫᱚ ᱤᱧ ᱫᱚ ᱵᱟᱹᱧ ᱨᱩᱣᱟᱹᱲᱟ᱾ ᱟᱢ ᱡᱟᱦᱟᱸ ᱤᱱᱠᱟᱹ ᱱᱤᱠᱟᱹ ᱛᱮᱦᱚᱸ ᱡᱤᱵᱚᱱ ᱢᱟ ᱵᱚᱨᱵᱟᱫ ᱟᱠᱟᱱ ᱜᱮᱭᱟ᱾ ᱪᱤᱠᱟᱹᱭᱮᱱᱟ? ᱟᱢ ᱤᱱᱟᱹᱜ ᱵᱟᱢ ᱩᱭᱦᱟᱹᱨᱮᱜᱼᱟ, ᱟᱢᱛᱮ ᱛᱤᱱᱟᱹᱜ ᱜᱟᱱ ᱤᱭᱟᱹᱢ ᱟᱹᱜᱩ ᱨᱩᱣᱟᱹᱲ ᱤᱭᱟᱹ ᱡᱚᱝ ᱠᱟᱱᱟ, ᱡᱷᱟᱢᱮᱞᱟᱢ ᱤᱭᱟᱹ ᱡᱚᱝ ᱠᱟᱱᱟ, ᱚᱱᱟ ᱵᱟᱢ ᱴᱷᱤᱠᱟᱹᱭᱮᱜᱼᱟ᱾ ᱡᱚᱛᱚ ᱢᱟ ᱟᱢ ᱢᱮᱱ ᱢᱮ, ᱨᱩᱣᱟᱹᱲ ᱠᱷᱟᱱᱮᱢ ᱤᱧ ᱚᱱᱟᱧ ᱡᱟᱹᱨᱩᱲᱟ᱾ ᱤᱧ ᱫᱚ ᱵᱟᱹᱧ ᱨᱩᱣᱟᱹᱲᱟ, ᱟᱢ ᱡᱟᱦᱟᱸ ᱛᱤᱱᱟᱹᱜ ᱜᱮ ᱱᱤᱛᱚᱜ ᱵᱟᱡᱮ ᱵᱟᱡᱮᱢ ᱤᱭᱟᱹ ᱫᱟᱲᱮᱭᱟᱜᱼᱟ, ᱡᱟᱦᱟᱸ ᱛᱤᱱᱟᱹᱜ ᱵᱟᱡᱮ ᱵᱟᱡᱮ ᱜᱮᱢ ᱤᱭᱟᱹ ᱠᱮᱫ, ᱤᱧ ᱡᱟᱦᱟᱸ ᱞᱮᱠᱟ ᱛᱮᱜᱮ ᱠᱚᱭ ᱠᱚᱭ ᱛᱮ ᱨᱮᱦᱚᱸᱧ ᱟᱹᱥᱩᱞᱚᱜᱼᱟ᱾ ᱪᱮᱫ ᱯᱟᱹᱜᱽᱞᱤ ᱯᱟᱹᱜᱽᱞᱤ ᱛᱤᱧ ᱜᱚᱡ ᱮᱱ, ᱪᱮᱫ ᱫᱟᱬᱟ ᱫᱟᱬᱟ ᱛᱤᱧ ᱜᱚᱡ ᱮᱱ, ᱮᱱᱦᱚᱸ ᱱᱚᱣᱟ ᱡᱤᱱᱤᱥ ᱵᱟᱹᱧ ᱨᱩᱣᱟᱹᱲᱟ᱾ ᱯᱟᱹᱜᱽᱞᱤᱜ ᱢᱟᱹᱧ, ᱜᱩᱡᱩᱜ ᱢᱟᱹᱧ, ᱡᱟᱦᱟᱸ ᱪᱤᱠᱟᱹᱜ ᱢᱟᱜᱮᱧ, ᱮᱱᱦᱚᱸ ᱵᱟᱹᱧ ᱨᱩᱣᱟᱹᱲᱟ᱾ ᱵᱚᱸᱜᱟᱭ ᱢᱮ, ᱵᱩᱨᱩᱭ ᱢᱮ, ᱡᱟᱦᱟᱸ ᱪᱤᱠᱟᱹ ᱠᱮᱫ ᱜᱮᱢ᱾ ᱪᱮᱫ ᱵᱚᱸᱜᱟᱭ ᱢᱮ, ᱯᱟᱹᱜᱽᱞᱤᱜ ᱢᱟᱭ, ᱪᱤᱠᱟᱹᱜ ᱢᱟᱭ, ᱩᱞᱴᱟᱹ ᱠᱚᱛᱮ ᱥᱤᱫᱷᱟᱹ ᱠᱚᱛᱮ ᱡᱟᱦᱟᱸ ᱞᱮᱠᱟ ᱛᱮᱜᱮ, ᱪᱮᱫ ᱦᱚᱸ ᱟᱞᱚᱭ ᱴᱷᱤᱠᱟᱹ ᱢᱟ, ᱡᱟᱦᱟᱱᱟᱜ ᱜᱮᱢ ᱪᱤᱠᱟᱹ ᱠᱮᱫ, ᱮᱱᱦᱚᱸ ᱱᱤᱛᱚᱜ ᱫᱚ ᱵᱟᱹᱧ ᱨᱩᱣᱟᱹᱲᱟ᱾ ᱤᱧ ᱚᱱᱟ ᱥᱟᱠᱚᱢ ᱵᱟᱹᱧ ᱜᱤᱰᱤ ᱞᱮᱜᱼᱟ, ᱢᱮᱱᱤᱧ ᱯᱟᱪᱷᱮᱱ ᱢᱚᱱᱮ ᱠᱚᱛᱮᱧ ᱨᱩᱣᱟᱹᱲᱚᱜ ᱠᱷᱟᱱ, ᱥᱟᱠᱚᱢ ᱵᱟᱹᱧ ᱦᱚᱨᱚᱜ ᱤᱭᱟᱹ ᱠᱟᱜ ᱤᱧ ᱢᱮᱱᱮᱫᱼᱟ, ᱯᱟᱪᱷᱮ ᱢᱚᱱᱮ ᱠᱚᱛᱮᱧ ᱤᱭᱟᱹᱜ ᱠᱷᱟᱱ ᱫᱚᱧ ᱨᱩᱣᱟᱹᱲ ᱜᱮᱭᱟ ᱱᱟᱦᱟᱜ᱾ ᱱᱚᱣᱟ ᱦᱚᱸ ᱵᱟᱢ ᱤᱭᱟᱹ ᱠᱟᱜ, ᱴᱷᱤᱠ ᱜᱮᱭᱟ, ᱚᱱᱟᱜᱤᱧ ᱢᱮᱛᱟᱢ ᱠᱟᱱᱟ, ᱡᱟᱦᱟᱸ ᱛᱤᱱᱟᱹᱜ ᱪᱟᱸᱫᱳ ᱵᱚᱸᱜᱟ ᱡᱟᱦᱟᱸ ᱛᱤᱱᱟᱹᱜ ᱤᱧ ᱵᱚᱨᱚᱝ ᱩᱱᱟᱹᱜ ᱠᱚᱥᱴᱚ ᱠᱚᱥᱴᱚ ᱛᱮ ᱤᱭᱟᱹᱧ ᱢᱮ, ᱟᱢ ᱫᱚ ᱡᱚᱛᱚ ᱥᱩᱠ ᱮ ᱮᱢᱟᱢᱟ᱾ ᱵᱟᱵᱟ᱾ ᱚᱱᱟᱛᱤᱧ ᱢᱮᱛᱟᱢ ᱠᱟᱱᱟ, ᱨᱩᱣᱟᱹᱲ ᱢᱮ ᱢᱟ, ᱤᱧ ᱨᱩᱣᱟᱹᱲᱟ, ᱨᱩᱣᱟᱹᱲ᱾ ᱵᱚᱨᱚᱝ ᱠᱩᱝᱠᱤ ᱠᱩᱝᱠᱤ ᱛᱮ ᱯᱟᱜᱽᱞᱤ ᱯᱟᱜᱽᱞᱤ ᱛᱤᱧ ᱜᱩᱡᱩᱜ ᱢᱟ᱾ ᱪᱮᱫ ᱦᱚᱸ ᱟᱞᱚᱧ ᱴᱷᱤᱠᱟᱹᱭ ᱢᱟ, ᱨᱮᱸᱜᱮᱡ ᱛᱮᱛᱟᱝ ᱛᱤᱧ ᱜᱩᱡᱩᱜ ᱢᱟ, ᱪᱷᱚᱴ ᱯᱚᱴᱟ ᱛᱤᱧ ᱜᱩᱡᱩᱜ ᱢᱟ, ᱪᱟᱞᱮ ᱵᱷᱤ ᱵᱟᱹᱧ ᱨᱩᱣᱟᱹᱲᱟ᱾ ᱱᱤᱛᱚᱜ ᱩᱱᱟᱹᱜ ᱢᱟᱨᱟᱝ ᱵᱚᱫᱱᱟᱢ ᱟᱛᱮᱫ ᱮᱢ ᱤᱭᱟᱹ ᱠᱟᱹᱧ, ᱱᱤᱛᱚᱜ ᱜᱚᱡ ᱥᱚᱢᱟᱱ, ᱢᱟᱱᱮ ᱜᱚᱡ ᱥᱚᱢᱟᱱ, ᱢᱟᱱᱮ ᱜᱚᱡ ᱥᱚᱢᱟᱱ᱾ ᱦᱚᱲᱢᱚ ᱢᱮᱱᱟᱜ ᱨᱮᱦᱚᱸ ᱡᱤᱵᱚᱱ ᱫᱚ ᱵᱟᱹᱱᱩᱜ ᱟᱹᱱᱤᱡ ᱦᱚᱲᱢᱚ ᱨᱮᱫᱚ, ᱚᱱᱠᱟ ᱦᱟᱛᱮᱢ ᱟᱲᱟᱜ ᱟᱠᱟᱫᱤᱧᱟ ᱪᱮ? ᱛᱚ ᱟᱢᱤᱡ ᱦᱚᱯᱚᱱᱟᱜ ᱦᱚᱸ ᱯᱷᱤᱭᱩᱪᱟᱨ ᱵᱟᱢ ᱩᱭᱦᱟᱹᱨ ᱟᱠᱟᱫᱼᱟ᱾ ᱟᱢᱤᱡ ᱦᱚᱯᱚᱱ ᱦᱚᱸ ᱛᱟᱢ ᱢᱮᱱᱟᱭᱟ, ᱟᱢᱨᱮᱱ ᱦᱚᱸ ᱯᱷᱮᱢᱤᱞᱤ ᱢᱮᱱᱟᱜ ᱠᱚᱣᱟ᱾ ᱤᱧ ᱢᱟ ᱵᱟᱹᱧ ᱢᱮᱱᱮᱜᱼᱟ ᱡᱟᱦᱟᱱᱟᱜ ᱤᱧ ᱤᱭᱟᱹᱭᱟ ᱢᱮᱱᱛᱮ ᱢᱟ᱾ ᱤᱧ ᱢᱟᱧ ᱢᱮᱱᱮᱜᱼᱟ ᱩᱱᱤᱭᱟᱜ ᱯᱷᱮᱢᱤᱞᱤ ᱯᱷᱤᱭᱩᱪᱟᱨ ᱵᱟᱢ ᱩᱭᱦᱟᱹᱨ ᱞᱮᱜᱼᱟ, ᱚᱱᱟᱢ ᱱᱚᱝᱠᱟ ᱟᱠᱟᱫᱼᱟ᱾ ᱟᱞᱮᱭᱟᱜ ᱢᱟ ᱟᱞᱮᱭᱟᱜ ᱡᱟᱦᱟᱸᱢ ᱪᱤᱠᱟ ᱠᱮᱜᱼᱟ, ᱪᱤᱠᱟ ᱠᱮᱜᱼᱟᱢ, ᱠᱷᱟᱹᱞᱤ ᱢᱟᱹᱞᱤ ᱛᱮ ᱡᱟᱦᱟᱸᱢ ᱫᱚᱥ ᱠᱮᱜᱼᱟ, ᱟᱢᱤᱡ ᱦᱚᱯᱚᱱᱟᱜ ᱢᱟ ᱵᱟᱢ ᱩᱭᱦᱟᱹᱨ ᱞᱮᱜᱼᱟ᱾ ᱟᱯᱮ ᱵᱟᱲᱮ ᱱᱟᱯᱟᱭ ᱨᱮ ᱛᱟᱦᱮᱸ ᱠᱚᱜ ᱯᱮ, ᱤᱧ ᱫᱚ ᱯᱟᱜᱽᱞᱤ ᱯᱟᱜᱽᱞᱤ ᱛᱮ ᱨᱮᱦᱚᱸᱧ ᱜᱩᱡᱩᱜ ᱢᱟ, ᱵᱟᱡᱟᱨ ᱫᱟᱬᱟ ᱛᱮ ᱨᱮᱦᱚᱸᱧ ᱜᱩᱡᱩᱜ ᱢᱟ, ᱪᱮ ᱡᱟᱦᱟᱸᱭ ᱠᱚ ᱞᱤᱸᱵᱩᱫ ᱜᱚᱡ ᱠᱟᱹᱧ ᱢᱮ, ᱪᱮ ᱠᱚ ᱯᱟᱹᱥᱤ ᱜᱚᱡ ᱠᱟᱹᱧ ᱨᱮᱦᱚᱸ ᱴᱷᱤᱠ ᱜᱮᱭᱟ᱾ ᱪᱮ ᱤᱧ ᱛᱤᱧ ᱜᱩᱡᱩᱜᱼᱟ, ᱚᱱᱟ ᱫᱚ ᱤᱧᱤᱧ ᱵᱟᱲᱟᱭᱟ᱾ ᱥᱮᱛᱟ ᱞᱮᱠᱟ ᱦᱟᱸᱰᱮ ᱱᱟᱰᱮ ᱡᱮᱨᱜᱮᱫ ᱡᱮᱯᱮᱫ ᱟᱛᱮᱧ ᱜᱩᱡᱩᱜᱼᱟ, ᱪᱮ ᱪᱮᱫ ᱤᱧ ᱜᱩᱡᱩᱜᱼᱟ, ᱚᱱᱟ ᱫᱚ ᱤᱧᱤᱧ ᱵᱟᱲᱟᱭᱟ᱾ ᱨᱟᱥᱛᱟ ᱨᱟᱥᱛᱟ ᱛᱤᱧ ᱫᱟᱬᱟᱱᱟ ᱵᱚᱨᱚᱝ, ᱠᱚᱠᱚᱭᱟᱹᱧ ᱵᱚᱨᱚᱝ᱾ ᱮᱱᱦᱚᱸ ᱩᱱᱟᱹᱜ ᱢᱟᱨᱟᱝ ᱚᱯᱚᱢᱟᱱ ᱠᱟᱛᱮ ᱫᱚᱦᱲᱟ ᱫᱚ ᱵᱟᱹᱧ ᱨᱩᱣᱟᱹᱲᱟ᱾ ᱨᱩᱣᱟᱹᱲ ᱢᱮ᱾ ᱵᱟᱝ, ᱤᱧ ᱪᱮᱫ ᱞᱟᱹᱜᱤᱫ ᱤᱧ ᱨᱩᱣᱟᱹᱲᱟ? ᱟᱢ ᱪᱮᱫ ᱟᱥᱟ ᱠᱷᱟᱹᱛᱤᱨ ᱤᱧ ᱨᱩᱣᱟᱹᱲᱮᱢ ᱢᱤᱛᱟᱹᱧ ᱠᱟᱱᱟ? ᱥᱚᱝᱥᱟᱨ ᱟᱥᱟ ᱜᱮ᱾ ᱤᱧ ᱫᱚ ᱵᱟᱝᱟ, ᱵᱟᱹᱧ ᱥᱚᱝᱥᱟᱨᱟ ᱥᱚᱝᱥᱟᱨᱟ᱾ ᱤᱧᱟᱹᱜ ᱱᱟᱥᱤᱵ ᱨᱮᱜᱮ ᱵᱟᱹᱱᱩᱜ ᱟᱹᱱᱤᱡ ᱥᱚᱝᱥᱟᱨ᱾ ᱟᱨ ᱤᱧ ᱡᱟᱦᱟᱸ ᱞᱮᱠᱟ ᱟᱢᱮᱢ ᱞᱟᱹᱭ ᱠᱮᱫ, ᱟᱢᱟᱜ ᱫᱚ ᱪᱮᱫ ᱛᱟᱢ ᱨᱟᱜ ᱨᱟᱜ ᱛᱮ ᱫᱤᱱ ᱪᱟᱞᱟᱜᱼᱟ, ᱨᱟᱜ ᱨᱟᱜ ᱛᱮ ᱫᱤᱱ ᱪᱟᱞᱟᱜ ᱢᱟ᱾ ᱦᱮᱞᱮ ᱵᱷᱤ ᱵᱟᱹᱧ ᱨᱩᱣᱟᱹᱲᱟ ᱱᱤᱛᱚᱜ ᱫᱚ᱾ ᱩᱱᱟᱹᱜ ᱤᱭᱟᱹ ᱠᱟᱛᱮ ᱤᱧ ᱵᱷᱟᱹᱵᱤ ᱞᱮᱜᱼᱟ, ᱦᱳᱭ, ᱢᱟᱱᱮ ᱱᱟᱦᱟᱜ ᱩᱱ ᱥᱚᱢᱚᱭ ᱯᱟᱪᱷᱮ ᱤᱧ ᱢᱮᱱᱮᱫᱼᱟ ᱛᱟᱭᱚᱢ ᱛᱮ ᱚᱱᱟ ᱪᱩᱲᱤ ᱠᱚᱧ ᱜᱤᱰᱤ ᱠᱟᱜᱼᱟ ᱢᱮᱱᱛᱮ ᱩᱭᱦᱟᱹᱨ ᱠᱮᱜᱼᱟᱹᱧ, ᱯᱟᱪᱷᱮ ᱢᱚᱱᱮ ᱠᱚᱛᱤᱧ ᱵᱚᱫᱚᱞᱚᱜᱼᱟ, ᱚᱱᱟ ᱠᱷᱟᱹᱛᱤᱨ ᱥᱟᱠᱚᱢ ᱫᱚ ᱵᱟᱹᱧ ᱜᱤᱰᱤ ᱞᱮᱜᱼᱟ᱾ ᱥᱟᱠᱚᱢ ᱫᱚ ᱦᱚᱨᱚᱜ ᱟᱠᱟᱫ ᱪᱮᱢ ᱜᱤᱰᱤ ᱠᱮᱜᱼᱟ? ᱦᱚᱨᱚᱜ ᱟᱠᱟᱫ ᱜᱤᱭᱟᱹᱧ, ᱮᱠᱷᱮᱱ ᱥᱟᱠᱚᱢ ᱥᱩᱢᱩᱝ ᱫᱚᱧ ᱦᱚᱨᱚᱜ ᱟᱠᱟᱫ ᱜᱮᱭᱟ᱾ ᱦᱮᱞᱮ ᱫᱚ ᱱᱤᱛᱚᱜ ᱫᱚ ᱟᱫᱚ ᱱᱚᱣᱟ ᱨᱮᱭᱟᱜ ᱵᱷᱮᱞᱤᱭᱩ ᱠᱚᱫᱚ ᱵᱟᱹᱱᱩᱜ ᱟᱹᱱᱤᱡ ᱤᱧ ᱞᱟᱹᱜᱤᱫ ᱛᱮᱫᱚ᱾ ᱚᱱᱟᱜᱤᱧ ᱢᱮᱛᱟᱢ ᱠᱟᱱᱟ, ᱨᱩᱣᱟᱹᱲ ᱢᱮ ᱟᱢ᱾ ᱤᱧ ᱫᱚ ᱵᱟᱹᱧ ᱨᱩᱣᱟᱹᱲᱟ ᱱᱤᱛᱚᱜ, ᱜᱚᱡᱚᱜ ᱢᱟᱹᱧ ᱨᱟᱥᱛᱟ ᱨᱟᱥᱛᱟ ᱛᱮ ᱫᱟᱬᱟ ᱫᱟᱬᱟ ᱛᱮ᱾ ᱡᱩᱫᱤᱢ ᱨᱩᱣᱟᱹᱲ ᱢᱮᱛᱟᱢ ᱠᱟᱱᱟ, ᱮᱲᱮ ᱠᱟᱛᱷᱟ ᱠᱟᱱᱟ ᱢᱮᱱᱛᱮ, ᱚᱱᱟ ᱫᱚ ᱠᱷᱟᱹᱞᱤ ᱛᱮᱜᱮ ᱚᱱᱠᱟ ᱦᱚᱸᱢ ᱞᱟᱹᱭ ᱫᱟᱲᱮᱭᱟᱜᱼᱟ᱾ ᱚᱱᱟᱢ ᱞᱟᱹᱭ ᱫᱟᱲᱮᱭᱟᱜᱼᱟ᱾ ᱱᱤᱛᱚᱜ ᱡᱚᱛᱚ ᱦᱚᱲ ᱵᱟᱰᱟᱭᱟᱛᱮ, ᱩᱱᱟᱹᱜ ᱫᱩᱱᱤᱭᱟᱹ ᱦᱚᱲ ᱚᱯᱚᱢᱟᱱ ᱟᱛᱮᱱ, ᱱᱤᱛᱚᱜ ᱚᱱᱟᱢ ᱤᱭᱟᱹᱧ ᱞᱟᱹᱜᱤᱫ, ᱟᱨᱦᱚᱸᱢ ᱯᱷᱟᱥᱟᱣᱤᱧ ᱞᱟᱹᱜᱤᱫ, ᱡᱟᱦᱟᱸ ᱠᱷᱟᱹᱞᱤ ᱠᱷᱟᱹᱞᱤ ᱛᱮᱢ ᱯᱷᱟᱥᱟᱣ ᱟᱠᱟᱫᱤᱧᱟᱢ, ᱯᱷᱟᱥᱟᱣ ᱟᱠᱟᱫᱤᱧᱟᱢ᱾ ᱟᱢ ᱪᱮᱫ ᱮᱢ ᱢᱮᱱᱮᱫᱼᱟ? ᱤᱧ ᱫᱚ ᱵᱟᱝᱟ, ᱠᱤᱱᱛᱩ ᱱᱚᱣᱟ ᱫᱚ ᱢᱤᱫ ᱦᱚᱲᱟᱜ ᱞᱟᱭᱤᱯᱷ ᱫᱚ ᱵᱟᱢ ᱵᱚᱨᱵᱟᱫ ᱟᱠᱟᱫ, ᱤᱧ ᱞᱟᱹᱭᱟᱢ ᱠᱟᱱᱟ᱾ ᱡᱟᱦᱟᱸ ᱛᱤᱱᱟᱹᱜ ᱯᱷᱮᱢᱤᱞᱤ ᱢᱮᱱᱟᱜᱼᱟ ᱪᱮ, ᱢᱟᱱᱮ ᱟᱞᱮ ᱢᱟᱹᱭᱟᱜ ᱦᱚᱸ ᱥᱟᱶ ᱥᱟᱶᱛᱮ ᱟᱞᱮ ᱵᱟᱹᱵᱩ ᱛᱟᱠᱚᱣᱟᱜ ᱦᱚᱸ, ᱡᱟᱦᱟᱸ ᱛᱤᱥ ᱟᱢᱤᱡ ᱦᱚᱸ ᱦᱚᱯᱚᱱ ᱢᱮᱱᱟᱭᱟ, ᱚᱱᱟ ᱩᱭᱦᱟᱹᱨ ᱠᱟᱛᱮ ᱢᱟ ᱵᱟᱢ ᱠᱟᱹᱢᱤ ᱞᱮᱜᱼᱟ᱾ ᱴᱷᱤᱠ ᱜᱮᱭᱟ, ᱵᱟᱝ ᱦᱩᱭᱩᱜ ᱠᱟᱱ ᱛᱤᱧᱟᱹ᱾ ᱫᱟᱬᱟ ᱫᱟᱬᱟ ᱛᱮ, ᱵᱟᱡᱟᱨ ᱫᱟᱬᱟ ᱛᱮᱧ ᱜᱩᱡᱩᱜ ᱢᱟ᱾ ᱟᱢ ᱪᱮᱫ ᱞᱮᱠᱟᱢ ᱞᱟᱹᱭ ᱟᱠᱟᱫ ᱪᱮ? ᱨᱟᱜ ᱨᱟᱜ ᱛᱮ ᱫᱤᱱ ᱪᱟᱞᱟᱜ ᱢᱟ, ᱨᱟᱜ ᱨᱟᱜ ᱛᱮ ᱛᱤᱧ ᱫᱤᱱ ᱪᱟᱞᱟᱜ ᱢᱟ᱾ ᱮᱱᱦᱚᱸ ᱵᱟᱝ, ᱠᱷᱟᱹᱞᱤ ᱛᱮ ᱩᱱᱟᱹᱜ ᱚᱯᱚᱢᱟᱱ ᱟᱛᱮ, ᱢᱟᱱᱮ ᱱᱤᱛᱚᱜ ᱢᱮᱱ ᱠᱮᱫ ᱠᱷᱟᱱ ᱦᱚᱲᱢᱚ ᱨᱮ ᱡᱤᱵᱚᱱ ᱢᱮᱱᱟᱜ ᱨᱮᱦᱚᱸ ᱡᱤᱵᱚᱱ ᱵᱟᱹᱱᱩᱜ ᱞᱮᱠᱟᱧ ᱵᱩᱡᱷᱟᱹᱣᱮᱫᱼᱟ᱾ ᱟᱢ ᱜᱚᱡ ᱠᱚᱫᱚ ᱪᱮᱫ ᱮᱢ ᱤᱭᱟᱹ ᱵᱟᱲᱟᱭᱟ? ᱤᱧ ᱠᱚᱫᱚ ᱵᱟᱹᱧ ᱤᱭᱟᱹ ᱟᱠᱟᱫᱼᱟ᱾ ᱚᱱᱟ ᱫᱚ ᱢᱤᱫᱴᱮᱡ ᱫᱚ, ᱚᱱᱟᱧ ᱤᱭᱟᱹ ᱠᱟᱛᱮᱫ ᱩᱱᱫᱤᱱ ᱚᱠᱚᱭ ᱪᱚᱠᱚ ᱟᱲᱟᱜ ᱞᱮᱜᱼᱟ, ᱚᱱᱟᱧ ᱤᱭᱟᱹ ᱠᱟᱛᱮᱧ ᱟᱲᱟᱜ ᱟᱠᱟᱫᱼᱟ᱾ ᱤᱧ ᱢᱟ ᱵᱟᱹᱧ ᱤᱭᱟᱹ ᱟᱠᱟᱫᱼᱟ᱾ ᱤᱧ ᱢᱟ ᱱᱤᱡᱮ ᱛᱮᱫᱚ ᱵᱟᱹᱧ ᱞᱟᱹᱭ ᱟᱠᱟᱫ ᱪᱮ, ᱵᱟᱹᱧ ᱤᱭᱟᱹ ᱟᱠᱟᱫᱼᱟ᱾ ᱠᱷᱟᱹᱞᱤ ᱢᱟᱹᱞᱤ ᱛᱮ ᱤᱱᱟᱹᱜ, ᱠᱤᱱᱛᱩ ᱱᱚᱜᱼᱚᱭ ᱚᱱᱟᱜᱤᱧ ᱢᱮᱱᱟ, ᱤᱧ ᱫᱚ ᱯᱟᱯ ᱫᱚ ᱵᱟᱢ ᱠᱟᱹᱢᱤ ᱟᱠᱟᱫᱼᱟ, ᱫᱷᱚᱨᱢᱚᱢ ᱠᱟᱹᱢᱤ ᱟᱠᱟᱫᱼᱟ᱾ ᱠᱤᱱᱛᱩ ᱩᱱᱠᱩ ᱡᱟᱦᱟᱸ ᱵᱟᱠᱚ ᱜᱩᱱᱟᱹ ᱟᱠᱟᱫᱼᱟ, ᱩᱱᱠᱩ ᱦᱚᱸ ᱥᱟᱞᱟᱜ ᱛᱮᱢ ᱢᱮᱥᱟ ᱠᱮᱫ ᱠᱚᱣᱟ᱾ ᱤᱧ ᱫᱚ ᱩᱱᱠᱩ ᱫᱚ ᱵᱟᱹᱧ ᱢᱮᱥᱟ ᱟᱠᱟᱫ ᱠᱚᱣᱟ, ᱡᱮᱥᱮ ᱤᱧ ᱫᱚ ᱩᱱᱠᱩ ᱫᱚ ᱵᱟᱹᱧ ᱢᱮᱥᱟ ᱟᱠᱟᱫ ᱠᱚᱣᱟ᱾ ᱱᱩᱠᱩ ᱢᱳᱵᱟᱭᱤᱞ ᱮᱢ ᱥᱟᱵᱮᱜᱼᱟ, ᱵᱟᱢ ᱧᱮᱞ ᱠᱮᱫᱟ? ᱢᱳᱵᱟᱭᱤᱞ ᱮᱢ ᱥᱟᱵ ᱮᱴᱟᱜ ᱡᱚᱱ ᱠᱚ ᱯᱟᱱᱛᱮ ᱧᱟᱢ ᱠᱟᱜ ᱠᱚᱣᱟ, ᱤᱧ ᱫᱚ ᱩᱱᱠᱩ ᱫᱚ ᱵᱟᱹᱧ ᱢᱮᱥᱟ ᱟᱠᱟᱫ ᱠᱚᱣᱟ᱾ ᱵᱟᱢ ᱢᱮᱥᱟ ᱟᱠᱟᱫ ᱠᱚᱣᱟ? ᱧᱮᱞ ᱢᱮ, ᱢᱮᱥᱟ ᱟᱠᱟᱱᱟ ᱠᱚ ᱪᱮ ᱵᱟᱝᱟ? ᱧᱮᱞ ᱢᱮᱥᱮ, ᱢᱮᱥᱟ ᱟᱠᱟᱱᱟ ᱠᱚ ᱪᱮ ᱵᱟᱝᱟ? ᱩᱱᱠᱩᱣᱟᱜ ᱠᱚ ᱨᱚᱲᱮᱫᱼᱟ ᱪᱮ ᱵᱟᱝᱟ? ᱩᱱᱠᱩᱣᱟᱜ ᱤᱭᱟᱹ ᱵᱷᱟᱭᱨᱟᱞᱚᱜ ᱠᱟᱱᱟ ᱪᱮ ᱵᱟᱝᱟ? ᱧᱮᱞ ᱢᱮ, ᱢᱳᱵᱟᱭᱤᱞ ᱮᱢ ᱥᱟᱵᱮᱜᱼᱟ ᱪᱮ? ᱟᱯᱮ ᱟᱹᱛᱩ ᱨᱮ ᱢᱳᱵᱟᱭᱤᱞ ᱵᱟᱹᱱᱩᱜ ᱟᱹᱱᱤᱡ? ᱢᱳᱵᱟᱭᱤᱞ ᱮᱢ ᱥᱟᱵᱮᱜᱼᱟ ᱯᱟᱨᱟ? ᱩᱱᱠᱩ ᱫᱚ ᱤᱱᱥᱴᱟᱜᱨᱟᱢ ᱠᱚ ᱪᱮ ᱯᱷᱮᱥᱵᱩᱠ ᱠᱚᱨᱮ ᱠᱷᱚᱱ ᱠᱚ ᱧᱟᱢ ᱩᱛᱟᱹᱨ ᱟᱠᱟᱫ ᱠᱚᱣᱟ᱾ ᱤᱧ ᱫᱚ ᱩᱱᱠᱩᱣᱟᱜ ᱫᱚ ᱵᱟᱹᱧ ᱤᱭᱟᱹ ᱟᱠᱟᱫ᱾ ᱧᱮᱞ ᱢᱮ, ᱟᱢᱟᱜ ᱟᱨ ᱤᱧᱟᱹᱜ ᱜᱮ ᱟᱵᱚᱣᱟᱜ᱾ ᱢᱮᱱᱠᱷᱟᱱ ᱚᱸᱰᱮᱢ ᱵᱷᱟᱭᱨᱟᱞ ᱟᱠᱟᱫ ᱠᱷᱟᱹᱛᱤᱨ ᱜᱮᱛᱚ ᱩᱱᱠᱩᱣᱟᱜ ᱤᱭᱟᱹ ᱢᱟ ᱤᱭᱟᱹ ᱟᱠᱟᱱ᱾ ᱩᱱᱠᱩ ᱤᱧ ᱴᱷᱮᱱ ᱠᱚ ᱴᱟᱜᱽ ᱞᱮᱜᱼᱟ᱾ ᱩᱱᱠᱩ ᱠᱚ ᱢᱟᱱᱮ ᱵᱤᱱᱟᱹ ᱤᱭᱟᱹ ᱫᱚᱥ ᱦᱚᱲ ᱠᱚᱢ ᱫᱚᱥ ᱟᱠᱟᱫ ᱠᱚᱣᱟ᱾ ᱩᱱᱠᱩᱣᱟᱜ ᱡᱤᱵᱚᱱ ᱛᱤᱱᱟᱹᱜ ᱞᱚᱜ ᱠᱟᱱᱟ, ᱩᱱᱠᱩ ᱟᱢ ᱞᱟᱹᱜᱤᱫ ᱪᱮᱫ ᱠᱚ ᱤᱭᱟᱹᱭᱟ, ᱚᱱᱟ ᱩᱭᱦᱟᱹᱨ ᱢᱮ᱾ ᱦᱳᱭ, ᱢᱟ ᱟᱨ ᱪᱮᱫ ᱠᱟᱛᱷᱟ ᱠᱚ ᱞᱟᱹᱭ ᱢᱮ᱾ ᱠᱟᱹᱢᱤ ᱠᱚᱠᱚ ᱦᱮᱡ ᱮᱱᱟ, ᱠᱚᱭᱚᱜ ᱤᱧ ᱠᱟᱱᱟ ᱠᱚ ᱩᱱᱟᱹᱜ ᱜᱷᱟᱹᱲᱤᱡ᱾ ᱤᱱᱟᱹᱜᱮ᱾ ᱨᱩᱣᱟᱹᱲ ᱜᱤᱧ ᱢᱮᱛᱟᱢ ᱠᱟᱛᱷᱟ, ᱵᱟᱢ ᱨᱩᱣᱟᱹᱲ ᱠᱷᱟᱱ ᱪᱮᱫ ᱤᱧ ᱢᱮᱛᱟᱢᱟ? ᱤᱧ ᱫᱚ ᱵᱟᱹᱧ ᱨᱩᱣᱟᱹᱲᱟ ᱱᱤᱛᱚᱜ, ᱡᱟᱦᱟᱸ ᱞᱮᱠᱟ ᱛᱮᱜᱤᱧ ᱜᱩᱡᱩᱜ ᱢᱟ ᱵᱚᱨᱚᱝ᱾ ᱨᱟᱥᱛᱟ ᱠᱚᱠᱚᱭ ᱠᱚᱠᱚᱭ ᱛᱤᱧ ᱜᱩᱡᱩᱜ ᱢᱟ᱾ ᱡᱩᱫᱤᱢ ᱨᱩᱣᱟᱹᱲᱟ, ᱡᱚᱛᱚ ᱵᱷᱤᱰᱤᱭᱳ ᱟᱹᱨᱩ ᱨᱩᱣᱟᱹᱲᱟ᱾ ᱤᱧ ᱫᱚ ᱵᱟᱹᱧ ᱨᱩᱣᱟᱹᱲᱟ, ᱩᱱᱟᱹᱜ ᱤᱭᱟᱹ ᱠᱟᱛᱮ ᱫᱚ, ᱚᱯᱚᱢᱟᱱ ᱟᱛᱮ ᱫᱚ ᱵᱟᱹᱧ ᱨᱩᱣᱟᱹᱲᱟ᱾ ᱦᱳᱭ ᱛᱚᱵᱮ᱾ ᱥᱮᱛᱟ ᱨᱤᱧ ᱜᱩᱡᱩᱜ ᱢᱟ, ᱥᱮᱛᱟ ᱞᱮᱠᱟ᱾